ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱮᱛᱚᱦᱚᱵ ᱦᱩᱭᱩᱜ ᱠᱟᱱᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱵᱷᱟᱨᱚᱛ ᱨᱮᱭᱟᱜ 79 ᱟᱱᱟᱜ ᱯᱷᱩᱨᱜᱟᱹᱞ ᱢᱟᱦᱟ ᱫᱚ ᱛᱮᱦᱮᱧ ᱡᱚᱛᱷᱟᱛ ᱢᱟᱹᱱ ᱢᱟᱱᱚᱛ ᱥᱟᱞᱟᱜ ᱢᱟᱱᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱱᱟᱣᱟ ᱫᱤᱞᱞᱤ ᱨᱮᱭᱟᱜ ᱞᱟᱞ ᱠᱮᱞᱞᱟ ᱨᱮ ᱡᱟᱹᱛᱤᱭᱟᱹᱨᱤ ᱪᱤᱨ ᱮ ᱦᱤᱯᱤᱲ ᱠᱮᱫᱼᱟ᱾ ᱚᱸᱰᱮ ᱞᱮᱠᱪᱟᱨ ᱚᱠᱛᱮ ᱢᱟᱱᱚᱛᱟᱱ ᱢᱟᱨᱟᱝ ᱢᱚᱱᱛᱨᱤ ᱫᱚ ᱯᱟᱹᱴᱩᱵ ᱵᱚᱞᱚᱱ ᱢᱮᱱᱮᱠ ᱚᱱᱩᱯᱨᱚᱵᱮᱥ ᱱᱤᱭᱮ ᱫᱤᱥᱚᱢ ᱦᱚᱲ ᱠᱚ ᱪᱮᱸᱜᱷᱟᱜ ᱛᱟᱦᱮᱱ ᱮ ᱱᱮᱦᱚᱨ ᱟᱠᱟᱱᱟ᱾ ᱥᱟᱶᱛᱮ ᱢᱤᱫᱴᱟᱝ ᱞᱟᱯᱷᱟᱝ ᱠᱷᱮᱢᱚᱛᱟᱱ ᱡᱚᱱᱚᱵᱤᱱᱰᱟᱥ ᱢᱤᱥᱚᱱ ᱪᱟᱹᱞᱩ ᱨᱮᱭᱟᱜ ᱮ ᱩᱪᱷᱟᱹᱱ ᱟᱠᱟᱫᱼᱟ᱾ ᱩᱱᱤ ᱫᱚ ᱫᱤᱱᱟᱹᱢ ᱫᱤᱱ ᱵᱮᱵᱷᱟᱨᱚᱜ ᱠᱟᱱ ᱡᱤᱱᱤᱥ ᱯᱟᱹᱛᱤ ᱠᱚ ᱨᱮᱭᱟᱜ ᱫᱟᱢ ᱠᱚᱢ ᱠᱟᱜ ᱞᱟᱹᱜᱤᱫ ᱛᱮ GST ᱟᱹᱨᱩ ᱯᱷᱮᱨᱟᱣ ᱵᱟᱵᱚᱫ ᱛᱮ ᱴᱟᱥᱠ ᱯᱷᱳᱨᱥ ᱵᱮᱨᱮᱫ ᱨᱮᱭᱟᱜ ᱦᱚᱸᱭ ᱪᱷᱟᱹᱴᱭᱟᱹᱨ ᱟᱠᱟᱫᱼᱟ᱾ ᱮᱞᱟᱠᱟᱨᱤ ᱵᱷᱮᱯᱮᱜᱮᱫ ᱥᱟᱦᱟ ᱠᱟᱛᱮ ᱫᱤᱥᱚᱢ ᱨᱮ ᱛᱟᱭᱚᱢ ᱟᱠᱟᱱ 100 ᱜᱚᱴᱟᱝ ᱠᱨᱤᱥᱤ ᱢᱮᱱᱮᱠ ᱪᱟᱥᱵᱟᱥ ᱡᱤᱞᱟᱹ ᱠᱚ ᱞᱟᱹᱜᱤᱫ ᱛᱮ ᱢᱟᱱᱚᱛᱟᱱ ᱢᱟᱨᱟᱝ ᱢᱚᱱᱛᱨᱤ ᱫᱚ PM ᱫᱷᱚᱱᱚ ᱫᱷᱟᱱᱱᱚ ᱠᱨᱤᱥᱤ ᱡᱳᱡᱚᱱᱟ ᱧᱩᱛᱩᱢᱟᱱ ᱯᱟᱱᱛᱷᱟ ᱨᱮᱭᱟᱜ ᱦᱚᱸᱭ ᱪᱷᱟᱹᱴᱭᱟᱹᱨ ᱛᱚᱨᱟ ᱠᱮᱫᱼᱟ᱾ ᱞᱟᱞ ᱠᱮᱞᱞᱟ ᱨᱮ ᱡᱟᱹᱛᱤᱭᱟᱹᱨᱤ ᱪᱤᱨ ᱦᱤᱯᱤᱲ ᱢᱟᱲᱟᱝ ᱩᱱᱤ ᱫᱚ ᱨᱟᱡᱽᱜᱷᱟᱴ ᱨᱮ ᱢᱚᱦᱟᱛᱢᱟ ᱜᱟᱱᱫᱷᱤᱭᱟᱜ ᱴᱷᱟᱶ ᱛᱷᱟᱱ ᱨᱮ ᱪᱟᱞᱟᱣ ᱠᱟᱛᱮ ᱟᱸᱡᱽᱞᱮ ᱵᱟᱦᱟᱭ ᱟᱞᱟᱭ ᱟᱠᱟᱫᱼᱟ᱾ ᱵᱷᱟᱨᱚᱛ ᱨᱮᱭᱟᱜ ᱟᱹᱱ ᱟᱹᱨᱤ ᱢᱮᱱᱮᱠ ᱥᱚᱝᱵᱤᱫᱷᱟᱱ ᱨᱩᱠᱷᱤᱭᱟᱹ ᱫᱤᱥᱟᱹ ᱡᱤᱣᱤ ᱠᱚ ᱟᱞᱟᱭ ᱟᱠᱟᱫ ᱰᱚᱠᱴᱚᱨ ᱥᱭᱟᱢᱟ ᱯᱨᱚᱥᱟᱫᱽ ᱢᱩᱠᱷᱟᱨᱡᱤᱭᱟᱜ ᱠᱟᱛᱷᱟ ᱦᱚᱸ ᱩᱱᱤ ᱫᱚᱭ ᱞᱟᱹᱭ ᱟᱠᱟᱫᱼᱟ᱾ ᱫᱤᱥᱚᱢ ᱪᱟᱪᱟᱞᱟᱣ ᱨᱮ ᱰᱚᱠᱴᱚᱨ ᱥᱭᱟᱢᱟ ᱯᱨᱚᱥᱟᱫᱽ ᱢᱩᱠᱷᱟᱨᱡᱤᱭᱟᱜ ᱮᱱᱮᱢ ᱢᱟᱱᱟᱣ ᱵᱟᱛᱟᱣ ᱠᱟᱛᱮ ᱢᱟᱱᱚᱛᱟᱱ ᱢᱟᱨᱟᱝ ᱢᱚᱱᱛᱨᱤ ᱩᱱᱤ ᱫᱤᱥᱟᱹ ᱢᱟᱹᱱ ᱟᱸᱡᱽᱞᱮ ᱦᱚᱸᱭ ᱟᱞᱟᱭ ᱟᱠᱟᱫᱼᱟ᱾ ᱚᱯᱟᱨᱮᱥᱚᱱ ᱥᱤᱸᱫᱩᱨ ᱠᱟᱹᱢᱤ ᱦᱚᱨᱟ ᱱᱟᱯᱟᱭ ᱛᱮ ᱥᱤᱜᱤᱞ ᱟᱠᱟᱫ ᱠᱷᱟᱹᱛᱤᱨ ᱛᱮ ᱩᱱᱤ ᱫᱚ ᱵᱷᱟᱨᱚᱛ ᱨᱤᱱ ᱯᱷᱟᱹᱫ ᱠᱚᱦᱚᱸᱭ ᱡᱚᱦᱟᱨ ᱟᱠᱟᱫ ᱠᱚᱣᱟ᱾ ᱵᱷᱟᱨᱚᱛ ᱨᱤᱱ ᱯᱷᱟᱹᱫ ᱠᱚ ᱡᱮᱞᱮᱠᱟ ᱵᱟᱹᱭᱨᱤ ᱠᱚ ᱴᱮᱠᱟᱣ ᱫᱟᱨᱟᱢ ᱥᱟᱶᱛᱮ ᱡᱚᱵᱟᱵ ᱠᱚ ᱮᱢ ᱟᱠᱟᱫ ᱠᱚᱣᱟ, ᱚᱱᱟ ᱠᱷᱟᱹᱛᱤᱨ ᱛᱮ ᱩᱱᱤ ᱫᱚ ᱩᱱᱠᱩ ᱫᱤᱥᱟᱹ ᱢᱟᱱᱚᱛ ᱰᱚᱵᱚᱜ ᱡᱚᱦᱟᱨ ᱦᱚᱸᱭ ᱥᱚᱫᱚᱨ ᱟᱠᱟᱫᱼᱟ᱾ ᱵᱟᱹᱭᱨᱤ ᱠᱚᱣᱟᱜ ᱡᱟᱨᱯᱟ ᱴᱮᱠᱟᱣ ᱫᱟᱨᱟᱢ ᱞᱟᱹᱜᱤᱫ ᱛᱮ ᱟᱹᱰᱤ ᱱᱟᱦᱟᱜ ᱜᱚᱲᱦᱚᱱ ᱦᱟᱹᱛᱭᱟᱹᱨ ᱵᱮᱵᱚᱥᱛᱟ ᱛᱮᱭᱟᱨ ᱨᱟᱠᱟᱵ ᱫᱤᱥᱟᱹ ᱵᱷᱟᱨᱚᱛ ᱫᱚ ᱢᱤᱥᱚᱱ ᱥᱩᱫᱚᱨᱥᱚᱱ ᱪᱚᱠᱨᱚᱭ ᱪᱟᱹᱞᱩᱭᱟ᱾ ᱫᱟᱨᱟᱭ ᱠᱟᱱ 2035 ᱥᱟᱹᱦᱤᱛ ᱵᱷᱤᱛᱨᱤ ᱨᱮ ᱫᱤᱥᱚᱢᱟᱜ ᱫᱩᱜ ᱫᱟᱨᱟᱢ ᱵᱮᱵᱚᱥᱛᱟ ᱟᱨᱦᱚᱸ ᱪᱟᱨᱦᱮ ᱠᱟᱜ ᱥᱟᱶᱛᱮ ᱢᱚᱡᱽᱵᱩᱛ ᱟᱨ ᱟᱹᱰᱤ ᱱᱟᱦᱟᱜ ᱜᱚᱲᱦᱚᱱ ᱠᱟᱜ ᱦᱩᱭᱩᱜ ᱨᱮᱭᱟᱜ ᱠᱟᱛᱷᱟ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱢᱟᱱᱚᱛᱟᱱ ᱢᱳᱫᱤ ᱫᱚ 1 ᱞᱟᱠᱷ ᱠᱳᱴᱤ ᱴᱟᱠᱟ ᱨᱮᱭᱟᱜ ᱢᱤᱫᱴᱟᱝ ᱟᱹᱰᱤ ᱢᱟᱨᱟᱝ ᱟᱯᱟᱥᱩᱞᱚᱜ ᱨᱮᱭᱟᱜ ᱯᱟᱱᱛᱷᱟᱭ ᱪᱟᱹᱞᱩ ᱟᱠᱟᱫᱼᱟ, ᱡᱟᱦᱟᱸ ᱯᱟᱱᱛᱷᱟ ᱛᱟᱞᱟᱛᱮ ᱡᱩᱣᱟᱹᱱ ᱠᱚᱲᱟ ᱠᱩᱲᱤ ᱠᱚ ᱪᱟᱸᱫᱚ ᱯᱤᱪᱷᱤ 15,000 ᱴᱟᱠᱟ ᱠᱟᱛᱮ ᱠᱚ ᱧᱟᱢᱟ᱾ ᱚᱱᱟ ᱯᱟᱱᱛᱷᱟ ᱛᱟᱞᱟᱛᱮ 3 ᱠᱳᱴᱤ ᱠᱷᱚᱱ ᱦᱚᱸ ᱰᱷᱮᱨ ᱡᱩᱣᱟᱹᱱ ᱠᱚᱲᱟ ᱠᱩᱲᱤ ᱠᱚ ᱩᱯᱠᱟᱹᱨᱚᱜᱼᱟ᱾ ᱚᱱᱟ ᱠᱚ ᱵᱮᱜᱚᱨ ᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱟᱭᱢᱟ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱢᱟᱱᱚᱛᱟᱱ ᱢᱟᱨᱟᱝ ᱢᱚᱱᱛᱨᱤ ᱞᱟᱞ ᱠᱮᱞᱞᱟ ᱨᱮ ᱡᱟᱦᱟᱸᱭ ᱞᱮᱠᱪᱟᱨ ᱟᱠᱟᱫᱼᱟ, ᱚᱱᱟ ᱨᱮᱭᱟᱜ ᱵᱟᱝᱞᱟ ᱛᱚᱨᱡᱚᱢᱟ ᱫᱚ ᱛᱮᱦᱮᱧ ᱧᱤᱫᱟᱹ 9 ᱴᱟᱲᱟᱝ ᱨᱮ ᱩᱪᱷᱟᱹᱱᱚᱜᱼᱟ᱾ ᱚᱱᱟ ᱠᱷᱟᱹᱛᱤᱨ ᱛᱮᱦᱮᱧ ᱧᱤᱫᱟᱹ 10 ᱴᱟᱲᱟᱝ ᱨᱮᱭᱟᱜ ᱵᱟᱝᱞᱟ ᱠᱷᱚᱵᱚᱨ ᱫᱚ ᱵᱟᱝ ᱩᱪᱷᱟᱹᱱᱚᱜᱼᱟ᱾ ᱱᱚᱛᱮ ᱯᱷᱩᱨᱜᱟᱹᱞ ᱢᱟᱦᱟ ᱨᱮ ᱯᱚᱪᱷᱤᱢ ᱵᱟᱝᱞᱟ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱥᱤ.ᱵᱷᱤ. ᱟᱱᱚᱱᱫ ᱵᱳᱥ ᱦᱚᱸ ᱛᱮᱦᱮᱧ ᱯᱚᱱᱚᱛ ᱨᱤᱱ ᱱᱟᱜᱟᱨᱤᱭᱟᱹ ᱠᱚ ᱫᱤᱥᱟᱹᱭ ᱞᱮᱠᱪᱟᱨᱟ᱾ ᱚᱱᱟ ᱠᱷᱟᱹᱛᱤᱨ ᱛᱮ FM Rainbow ᱨᱮ ᱧᱤᱫᱟᱹ 10 ᱴᱟᱲᱟᱝ ᱨᱮᱭᱟᱜ ᱦᱮᱰᱞᱟᱭᱤᱱ ᱦᱚᱸ ᱵᱟᱝ ᱩᱪᱷᱟᱹᱱᱚᱜᱼᱟ᱾ ᱢᱟᱱᱚᱛᱟᱱ ᱢᱟᱨᱟᱝ ᱢᱚᱱᱛᱨᱤᱭᱟᱜ ᱵᱷᱟᱥᱚᱱ ᱱᱤᱭᱟᱹ ᱟᱠᱟᱥᱵᱟᱱᱤ ᱠᱳᱞᱠᱟᱛᱟ ᱨᱮᱭᱟᱜ ᱠᱷᱚᱵᱚᱨ ᱰᱤᱯᱟᱨᱴ ᱫᱚ ᱢᱤᱫᱴᱟᱝ ᱠᱷᱟᱥ ᱟᱠᱷᱲᱟ ᱦᱚᱸᱠᱚ ᱥᱟᱯᱲᱟᱣ ᱟᱠᱟᱫᱼᱟ᱾ ᱚᱱᱟ ᱫᱚ ᱛᱮᱦᱮᱧ ᱧᱤᱫᱟᱹ 9 ᱴᱟᱲᱟᱝ ᱚᱠᱛᱮ ᱜᱤᱛᱟᱧᱡᱚᱞᱤ ᱩᱪᱷᱟᱹᱱ ᱛᱟᱞᱢᱟ ᱨᱮ ᱟᱨ DTH Bangla ᱯᱚᱨᱤᱥᱮᱵᱟ ᱨᱮ ᱟᱸᱡᱚᱢᱚᱜᱼᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮᱦᱚᱸ 79 ᱟᱱᱟᱜ ᱯᱷᱩᱨᱜᱟᱹᱞ ᱢᱟᱦᱟ ᱫᱚ ᱡᱚᱛᱷᱟᱛ ᱢᱟᱹᱱ ᱥᱟᱞᱟᱜ ᱢᱟᱱᱟᱣᱚᱜ ᱠᱟᱱᱟ᱾ ᱢᱩᱲ ᱟᱠᱷᱲᱟ ᱫᱚ ᱠᱳᱞᱠᱟᱛᱟ ᱨᱮᱭᱟᱜ ᱨᱮᱰ ᱨᱳᱰ ᱨᱮ ᱥᱟᱯᱲᱟᱣ ᱞᱮᱱ ᱛᱟᱦᱮᱸᱫ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱩᱞᱤᱥ ᱩᱱᱩᱭᱦᱟᱹᱨ ᱛᱷᱟᱱ ᱨᱮ ᱢᱟᱹᱱ ᱢᱟᱱᱚᱛ ᱥᱚᱫᱚᱨ ᱠᱟᱛᱮ ᱡᱟᱹᱛᱤᱭᱟᱹᱨᱤ ᱪᱤᱲᱮ ᱦᱤᱯᱤᱲ ᱠᱮᱫᱼᱟ᱾ ᱧᱩᱢᱟᱱᱟᱜ ᱮᱱᱮᱢ ᱠᱚ ᱫᱚᱦᱚ ᱟᱠᱟᱫ ᱠᱷᱟᱹᱛᱤᱨ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱩᱨᱩᱭ ᱦᱚᱲ IPS police officer ᱠᱚ ᱯᱚᱫᱚᱠ ᱮᱢ ᱠᱟᱛᱮ ᱢᱟᱹᱱ ᱠᱮᱫ ᱠᱚᱣᱟ᱾ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱠᱳᱞᱠᱟᱛᱟ ᱯᱩᱞᱤᱥ ᱜᱷᱟᱞᱚᱜ, ᱰᱚᱜᱚᱨ ᱟᱨ ᱩᱪᱷᱟᱹᱱ, ᱠᱷᱟᱹᱴᱟᱹᱞᱤ, ᱛᱤᱨᱞᱟᱹ ᱠᱟᱹᱴᱤᱡ ᱜᱤᱫᱽᱨᱟᱹ ᱟᱨ ᱜᱷᱟᱨᱚᱸᱡᱽ ᱵᱷᱟᱹᱞᱟᱹᱭ ᱰᱤᱯᱟᱨᱴ, ᱯᱚᱱᱚᱛ ᱥᱚᱨᱠᱟᱨᱟᱜ ᱟᱭᱢᱟ ᱰᱤᱯᱟᱨᱴ ᱟᱨ ᱥᱠᱩᱞ ᱠᱚ ᱯᱟᱦᱴᱟ ᱠᱷᱚᱱ ᱥᱳᱵᱷᱟ ᱡᱟᱛᱨᱟ ᱛᱟᱞᱟᱛᱮ ᱰᱚᱵᱚᱜ ᱡᱚᱦᱟᱨ ᱮ ᱟᱛᱟᱝ ᱠᱮᱫᱼᱟ᱾ ᱯᱨᱚᱥᱟᱨ ᱵᱷᱟᱨᱚᱛᱤ ᱨᱤᱱᱤᱡ ᱪᱮᱭᱟᱨᱢᱮᱱ ᱢᱟᱱᱚᱛᱟᱱ ᱱᱚᱵᱱᱤᱛ ᱥᱮᱦᱜᱚᱞ ᱫᱚ ᱛᱮᱦᱮᱧ ᱱᱟᱣᱟ ᱫᱤᱞᱞᱤ ᱨᱮᱭᱟᱜ ᱫᱩᱨᱚᱫᱚᱨᱥᱚᱱ ᱵᱷᱚᱵᱚᱱ ᱨᱮ ᱡᱟᱹᱛᱤᱭᱟᱹᱨᱤ ᱪᱤᱲᱮ ᱦᱤᱯᱤᱲ ᱠᱮᱫᱼᱟ᱾ ᱢᱟᱱᱚᱛᱟᱱ ᱥᱮᱦᱜᱚᱞ ᱫᱚ ᱟᱡᱟᱜ ᱞᱮᱠᱪᱟᱨ ᱨᱮ ᱵᱤᱠᱚᱥᱤᱛ ᱵᱷᱟᱨᱚᱛ ᱞᱟᱹᱜᱤᱫ ᱛᱮ ᱫᱤᱥᱚᱢ ᱦᱚᱲ ᱠᱚ ᱛᱟᱞᱟᱨᱮ ᱯᱟᱹᱛᱭᱟᱹᱣ ᱟᱱᱟᱜ ᱰᱚᱜᱚᱨ, ᱫᱤᱥᱚᱢ ᱫᱩᱞᱟᱹᱲ ᱥᱟᱨᱥᱟᱣ ᱪᱮᱛᱟᱱ ᱨᱮ ᱡᱳᱨ ᱮ ᱮᱢ ᱟᱠᱟᱫᱼᱟ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱫᱚ ᱛᱮᱦᱮᱧ 50 ᱥᱮᱨᱢᱟᱭ ᱯᱩᱨᱟᱹᱣ ᱠᱮᱫᱼᱟ᱾ ᱥᱟᱱᱛᱟᱲᱤ ᱟᱠᱷᱲᱟ ᱨᱮᱭᱟᱜ ᱥᱚᱱᱮᱜᱚᱲ ᱦᱟᱥᱮᱨᱟᱝ ᱞᱟᱥᱟᱲᱦᱮᱫ ᱛᱮ ᱥᱟᱱᱛᱟᱲᱤ ᱰᱤᱯᱟᱨᱴ ᱯᱟᱦᱴᱟ ᱠᱷᱚᱱ ᱢᱤᱫ ᱜᱟᱞᱢᱟᱨᱟᱣ ᱟᱠᱷᱲᱟ ᱠᱚ ᱥᱟᱯᱲᱟᱣ ᱞᱮᱫᱼᱟ᱾ ᱚᱱᱟ ᱥᱟᱯᱲᱟᱣ ᱟᱠᱷᱲᱟ ᱨᱮ ᱟᱠᱟᱥᱵᱟᱱᱤ ᱠᱳᱞᱠᱟᱛᱟ ᱠᱮᱱᱫᱨᱚ ᱨᱤᱱᱤᱡ ᱢᱟᱨᱮᱱ ᱮᱥᱤᱥᱴᱮᱱᱴ ᱰᱟᱭᱨᱮᱠᱴᱚᱨ ᱚᱯᱷ ᱯᱨᱚᱰᱟᱠᱥᱚᱱ ᱢᱟᱱᱚᱛᱟᱱ ᱯᱚᱨᱤᱢᱚᱞ ᱦᱮᱢᱵᱨᱚᱢ, ᱧᱩᱢ ᱩᱨᱩᱢ ᱥᱟᱶᱛᱟ ᱥᱩᱥᱟᱹᱨᱤᱭᱟᱹ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ, ᱧᱩᱢ ᱩᱨᱩᱢ ᱚᱱᱚᱞᱤᱭᱟᱹ ᱟᱨ ᱨᱮᱰᱤᱭᱳ ᱜᱟᱭᱱᱟᱦᱟᱨ ᱢᱟᱱᱚᱛᱟᱱ ᱜᱳᱨ ᱪᱚᱱᱫᱨᱚ ᱢᱩᱨᱢᱩ, ᱡᱩᱣᱟᱹᱱ ᱯᱤᱲᱦᱤ ᱯᱟᱦᱴᱟ ᱠᱷᱚᱱ ᱢᱟᱱᱚᱛᱟᱱ ᱵᱤᱯᱞᱚᱵ ᱴᱩᱰᱩ, ᱧᱩᱢ ᱩᱨᱩᱢ ᱥᱮᱨᱮᱧ ᱠᱟᱹᱨᱤᱜᱚᱞ ᱢᱟᱱᱚᱛᱤᱭᱟᱹ ᱤᱛᱤ ᱢᱩᱨᱢᱩ ᱮᱢᱟᱱ ᱥᱮᱴᱮᱨ ᱠᱚ ᱛᱟᱦᱮᱸ ᱠᱟᱱᱟ᱾ ᱱᱮᱣᱛᱟ ᱯᱮᱲᱟ ᱞᱮᱠᱟᱛᱮ ᱧᱩᱢ ᱩᱨᱩᱢ ᱥᱮᱨᱮᱧ ᱯᱟᱹᱨᱩᱠᱷᱤᱭᱟᱹ ᱟᱨ ᱡᱟᱹᱛᱤᱭᱟᱹᱨᱤ ᱥᱤᱨᱯᱟᱹ ᱦᱟᱢᱮᱴᱤᱡ ᱢᱟᱱᱚᱛᱤᱭᱟᱹ ᱰᱚᱜᱚᱨ ᱢᱚᱱᱤ ᱴᱩᱰᱩ, ᱥᱟᱱᱛᱟᱲᱤ ᱟᱠᱷᱲᱟ ᱨᱮ ᱟᱺᱜᱤᱵᱷᱟᱨ ᱨᱮ ᱢᱮᱱᱟᱭ ᱯᱮᱠᱥ ᱢᱟᱱᱚᱛᱟᱱ ᱨᱟᱢᱨᱚᱧᱡᱚᱱ ᱫᱟᱥ ᱨᱟᱭ, ᱦᱮᱰ ᱚᱯᱷ the programme ᱢᱟᱱᱚᱛᱟᱱ ᱠᱤᱝᱥᱩᱠ Sarkar, assistant director of production ᱢᱟᱱᱚᱛᱤᱭᱟᱹ ᱢᱤᱛᱟᱞᱤ ᱫᱚᱛᱛᱚ, ᱡᱷᱚᱛᱚᱢ ᱢᱟᱱᱚᱛᱟᱱ ᱫᱷᱚᱱᱚᱱᱡᱚᱭ ᱥᱚᱨᱮᱱ, ᱚᱵᱚᱱᱤᱠᱟᱱᱛᱚ ᱢᱩᱨᱢᱩ ᱮᱢᱟᱱ ᱥᱮᱴᱮᱨ ᱠᱚ ᱛᱟᱦᱮᱸ ᱠᱟᱱᱟ᱾ ᱟᱠᱷᱲᱟ ᱪᱟᱪᱟᱞᱟᱣ ᱨᱮᱫᱚᱭ ᱛᱟᱦᱮᱸ ᱠᱟᱱᱟ ᱢᱟᱱᱚᱛᱟᱱ ᱥᱩᱛᱞᱟᱞ ᱥᱚᱨᱮᱱ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 1975 ᱥᱟᱹᱦᱤᱛ ᱨᱮᱭᱟᱜ 15 ᱟᱜᱚᱥᱴ ᱦᱤᱞᱚᱜ ᱠᱷᱚᱱ ᱟᱠᱟᱥᱵᱟᱱᱤ ᱠᱳᱞᱠᱟᱛᱟ ᱠᱮᱱᱫᱨᱚ ᱠᱷᱚᱱ ᱫᱤᱱᱟᱹᱢ ᱥᱤᱸᱜᱟᱹᱲ 6 ᱴᱟᱲᱟᱝ 5 ᱴᱤᱲᱤᱡ ᱠᱷᱚᱱ ᱛᱟᱨᱟ ᱜᱷᱚᱱᱴᱟ ᱨᱮᱭᱟᱜ ᱥᱟᱱᱛᱟᱲᱤ ᱟᱠᱷᱲᱟ ᱩᱪᱷᱟᱹᱱ ᱮᱛᱚᱦᱚᱵ ᱟᱠᱟᱱᱟ᱾ ᱪᱟᱹᱠᱨᱤ ᱪᱟᱞᱟᱣ ᱟᱠᱟᱱ ᱛᱟᱭ ᱢᱟᱪᱮᱛ ᱢᱟᱱᱚᱛᱟᱱ ᱥᱩᱵᱚᱞ ᱥᱚᱨᱮᱱᱟᱜ ᱜᱚᱡ ᱜᱷᱚᱴᱚᱱ ᱱᱤᱭᱟᱹ ᱢᱟᱪᱮᱛ ᱥᱚᱢᱟᱡᱽ ᱨᱮ ᱱᱟᱣᱟ ᱠᱟᱛᱮ ᱟᱨᱦᱚᱸ ᱨᱟᱸᱜᱟᱣᱱᱟ ᱧᱮᱞᱚᱜ ᱠᱟᱱᱟ᱾ 2016 ᱥᱟᱹᱦᱤᱛ ᱨᱮᱭᱟᱜ SLST ᱨᱤᱱᱤᱡ ᱢᱟᱪᱮᱛ ᱢᱟᱱᱚᱛᱟᱱ ᱥᱩᱵᱚᱞ ᱥᱚᱨᱮᱱᱟᱜ ᱪᱟᱹᱠᱨᱤ ᱪᱟᱞᱟᱣ ᱟᱠᱟᱱ ᱛᱟᱭ ᱠᱷᱟᱹᱛᱤᱨ ᱛᱮ ᱩᱱᱤ ᱫᱚ ᱥᱴᱨᱳᱠ ᱛᱮ ᱡᱤᱣᱤ ᱵᱟᱹᱛᱤ ᱤᱬᱤᱡ ᱮᱱ ᱛᱟᱭᱟ ᱢᱮᱱᱛᱮ ᱜᱷᱟᱨᱚᱸᱡᱽ ᱯᱟᱦᱴᱟ ᱠᱷᱚᱱ ᱠᱚ ᱞᱟᱹᱞᱤᱥ ᱟᱠᱟᱫᱼᱟ᱾ ᱛᱤᱱᱤᱱ ᱫᱤᱱ ᱫᱷᱩᱨᱤᱭᱟᱹ ᱩᱱᱤ ᱫᱚ ᱦᱚᱲᱢᱚ ᱵᱟᱹᱲᱤᱡ ᱠᱷᱟᱹᱛᱤᱨ ᱢᱩᱠᱩᱱᱫᱚᱯᱩᱨ ᱨᱮᱭᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ ᱛᱮᱦᱮᱧ ᱥᱮᱛᱟᱜ ᱩᱱᱤ ᱫᱚᱭ ᱟᱸᱡᱮᱫ ᱮᱱᱟ᱾ ᱠᱷᱚᱵᱚᱨ ᱧᱟᱢ ᱛᱟᱭᱚᱢ ᱪᱟᱹᱠᱨᱤ ᱪᱟᱞᱟᱣ ᱟᱠᱟᱱ ᱛᱟᱠᱚ ᱮᱴᱟᱜ ᱢᱟᱪᱮᱛ ᱢᱟᱪᱮᱛᱟᱹᱱᱤ ᱠᱚᱫᱚ ᱦᱟᱥᱯᱟᱛᱟᱞ ᱨᱮ ᱥᱮᱴᱮᱨ ᱠᱟᱛᱮ ᱩᱱᱤᱭᱟᱜ ᱜᱚᱡ ᱢᱟᱹᱲᱤ ᱯᱩᱞᱤᱥ ᱟᱞᱚ ᱠᱚ ᱤᱫᱤ ᱫᱟᱲᱮᱭᱟᱜ ᱢᱟ ᱠᱷᱟᱹᱛᱤᱨ ᱠᱚ ᱡᱟᱸᱜᱮ ᱫᱟᱨᱟᱢ ᱠᱮᱫᱼᱟ᱾ ᱯᱚᱱᱚᱛ ᱥᱚᱨᱠᱟᱨ ᱵᱤᱨᱩᱫᱽ ᱨᱮ ᱠᱟᱹᱣᱰᱤ ᱵᱮᱱᱮᱭᱟᱢ ᱟᱨ ᱠᱮᱞᱮᱝᱠᱟᱨᱤ ᱨᱮᱭᱟᱜ ᱞᱟᱹᱞᱤᱥ ᱠᱟᱛᱮ ᱩᱱᱠᱩ ᱫᱚ ᱥᱟᱹᱨᱤᱜᱮ ᱡᱟᱦᱟᱸᱭ ᱠᱚ ᱫᱩᱥᱤ ᱠᱟᱱᱟ ᱩᱱᱠᱩ ᱠᱚ ᱠᱚᱴᱨᱟ ᱥᱟᱥᱮᱛ ᱟᱨ ᱥᱤᱨᱡᱟᱹᱣ ᱟᱠᱟᱱ ᱟᱱᱟᱴ ᱥᱚᱞᱦᱮ ᱨᱮᱭᱟᱜ ᱠᱚ ᱫᱟᱹᱵᱤ ᱠᱮᱫᱼᱟ᱾ ᱱᱚᱛᱮ ᱯᱚᱱᱚᱛ ᱨᱤᱱᱤᱡ ᱵᱤᱨᱳᱫᱷᱤ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱛᱮᱦᱮᱧ ᱠᱷᱚᱵᱚᱨᱤᱭᱟᱹ ᱠᱚ ᱴᱷᱮᱱ ᱮ ᱞᱟᱹᱭ ᱟᱠᱟᱫᱼᱟ ᱡᱮ ᱥᱩᱵᱚᱞ ᱥᱚᱨᱮᱱᱟᱜ ᱦᱚᱲᱢᱚ ᱵᱷᱟᱹᱜᱤ ᱜᱮ ᱛᱟᱦᱮᱸ ᱠᱟᱱ ᱛᱟᱭᱟ᱾ ᱩᱱᱤ ᱫᱚ ᱪᱟᱹᱠᱨᱤ ᱪᱟᱞᱟᱣ ᱟᱠᱟᱱ ᱛᱟᱭ ᱠᱷᱟᱹᱛᱤᱨ ᱦᱟᱭᱯᱟᱨ ᱴᱮᱱᱥᱚᱱ ᱛᱮᱜᱮ ᱦᱟᱱᱟ ᱯᱩᱨᱤᱭᱮᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱜᱮ ᱚᱱᱟ ᱞᱟᱹᱜᱤᱫ ᱫᱚ ᱫᱟᱹᱭᱤ ᱠᱟᱱᱟᱭ ᱢᱮᱱᱛᱮ ᱩᱱᱤ ᱫᱚᱭ ᱫᱟᱹᱵᱤ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱱᱚᱣᱟ ᱨᱮ ᱥᱮᱞᱮᱫ ᱟᱠᱟᱱᱟ ᱠᱚ ᱠᱟᱱᱟᱭᱞᱟᱞ ᱦᱟᱸᱥᱫᱟ, ᱢᱩᱞᱤᱱᱫᱚ ᱦᱟᱸᱥᱫᱟ ᱟᱨ ᱥᱩᱛᱩᱞᱟᱞ ᱥᱚᱨᱮᱱ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱤᱱᱟᱹ ᱵᱟᱨ ᱦᱚᱲ ᱢᱟᱹᱱᱟᱱ ᱯᱮᱲᱟ ᱠᱤᱱ᱾ ᱢᱤᱫ ᱦᱚᱲ ᱫᱚ ᱠᱟᱱᱟᱭ ᱢᱟᱱᱚᱛᱟᱱ ᱠᱟᱱᱟᱭᱞᱟᱞ ᱦᱟᱸᱥᱫᱟ᱾ ᱠᱟᱱᱟᱭᱞᱟᱞ ᱦᱟᱸᱥᱫᱟ ᱜᱚᱢᱠᱮ ᱫᱚ ᱱᱟᱜᱟᱢ ᱵᱟᱵᱚᱛ ᱛᱮ ᱪᱟᱨᱪᱟᱭᱮᱫ ᱠᱟᱱᱟ, ᱱᱟᱜᱟᱢᱤᱭᱟᱹ ᱦᱚᱸ ᱠᱟᱱᱟᱭ, ᱱᱟᱜᱟᱢ ᱵᱟᱵᱚᱛ ᱛᱮ ᱟᱭᱢᱟ ᱯᱩᱛᱷᱤ ᱠᱚ ᱢᱮᱱᱟᱜ ᱟᱠᱟᱫ ᱛᱟᱭᱟ᱾ ᱟᱨ ᱥᱟᱶᱨᱮ ᱢᱮᱱᱟᱜ ᱟᱠᱟᱫᱮᱭᱟ ᱥᱟᱨ ᱥᱟᱹᱜᱩᱱ ᱯᱟᱛᱷᱟᱢ ᱨᱮᱱ ᱥᱟᱥᱟᱯᱲᱟᱣᱤᱡ ᱚᱱᱚᱲᱦᱤᱭᱟᱹ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ, ᱢᱟᱱᱚᱛ ᱡᱚᱦᱟᱨ᱾ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱡᱩᱫᱤ ᱵᱷᱟᱨᱚᱛ ᱫᱤᱥᱚᱢ ᱨᱮᱱᱟᱜ ᱯᱷᱩᱱᱩᱨᱜᱟᱹᱞ ᱞᱟᱲᱟᱣᱱᱟ ᱨᱮᱱᱟᱜ ᱠᱟᱛᱷᱟ ᱵᱚᱱ ᱫᱤᱥᱟᱹᱭᱟ, ᱮᱱᱠᱷᱟᱱ ᱥᱤᱯᱟᱹᱦᱤ ᱠᱚ ᱫᱟᱨᱟᱭ ᱛᱮ ᱡᱟᱦᱟᱸ ᱥᱤᱯᱟᱹᱦᱤ ᱵᱤᱫᱽᱨᱳᱦᱚ ᱦᱩᱭ ᱞᱮᱱ ᱫᱚ, ᱤᱱᱟᱹᱜᱮ ᱢᱤᱫᱴᱮᱱ ᱱᱚᱝᱠᱟᱱᱟᱜ ᱢᱤᱫᱴᱮᱱ ᱢᱟᱭᱤᱞᱥᱴᱳᱱ ᱠᱟᱱᱟ, ᱡᱟᱦᱟᱸ ᱟᱫᱷᱟᱨ ᱛᱮ ᱟᱵᱚ ᱯᱷᱩᱱᱩᱨᱜᱟᱹᱞ ᱞᱟᱲᱟᱣᱱᱟ ᱠᱚᱵᱚᱱ ᱦᱟᱹᱴᱤᱧᱟ᱾ ᱢᱤᱫ ᱫᱚ ᱥᱤᱯᱟᱹᱦᱤ ᱵᱤᱫᱽᱨᱳᱦᱚ ᱟᱨ ᱵᱟᱝ ᱥᱤᱯᱟᱹᱦᱤ ᱠᱚᱣᱟᱜ ᱦᱩᱞ ᱢᱟᱲᱟᱝ ᱛᱮᱱᱟᱜ, ᱟᱨ ᱛᱤᱱᱤᱱ ᱜᱟᱱ ᱫᱚ ᱥᱤᱯᱟᱹᱦᱤ ᱠᱚᱣᱟᱜ ᱡᱟᱦᱟᱸ ᱦᱩᱞ, ᱥᱤᱯᱟᱹᱦᱤ ᱵᱤᱫᱽᱨᱳᱦᱚ ᱡᱟᱦᱟᱸ, ᱤᱱᱟᱹ ᱯᱚᱨᱮ ᱛᱮᱱᱟᱜ᱾ ᱟᱫᱚ ᱮᱛᱚᱦᱚᱵ ᱨᱮᱜᱮ, ᱢᱟᱱᱚᱛᱟᱱ ᱠᱟᱹᱱᱦᱟᱹᱭᱞᱟᱞ ᱦᱟᱸᱥᱫᱟ ᱜᱚᱢᱠᱮ, ᱱᱚᱜᱼᱚ ᱱᱚᱣᱟ ᱡᱟᱦᱟᱸ ᱵᱚᱱ ᱦᱟᱹᱴᱤᱧᱮᱫ ᱫᱚ, ᱟᱹᱫᱤᱵᱟᱹᱥᱤ ᱠᱚ ᱦᱚᱛᱮᱛᱮ ᱥᱤᱯᱟᱦᱤ ᱵᱤᱫᱽᱫᱨᱳᱦᱚ ᱠᱷᱚᱱᱟᱜ ᱢᱟᱲᱟᱝ ᱛᱮᱱᱟᱜ ᱚᱠᱟ ᱚᱠᱟ ᱵᱤᱫᱽᱫᱨᱳᱦᱚ, ᱚᱠᱟ ᱚᱠᱟ ᱦᱩᱞ ᱠᱚ, ᱚᱠᱟ ᱚᱠᱟ ᱞᱟᱲᱟᱣᱱᱟ ᱠᱚ ᱦᱩᱭ ᱞᱮᱱᱟ, ᱱᱤᱭᱟᱹ ᱡᱩᱫᱤ ᱱᱟᱥᱮᱱᱟᱜ ᱠᱷᱟᱴᱚ ᱛᱮᱢ ᱞᱟᱹᱭ ᱠᱷᱟᱱ᱾ ᱵᱷᱟᱨᱚᱛ ᱨᱮᱭᱟᱜ ᱯᱷᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱛᱚᱡᱽᱵᱤᱡ ᱞᱟᱦᱟᱨᱮ ᱯᱩᱨᱟᱹ ᱤᱝᱨᱮᱡᱽ ᱥᱟᱥᱚᱱ ᱜᱮ ᱡᱩᱫᱤ ᱵᱟᱨ ᱵᱷᱟᱜᱽ ᱛᱮ ᱦᱟᱹᱴᱤᱧᱚᱜᱼᱟ, ᱦᱟᱹᱴᱤᱧ ᱟᱠᱟᱫ ᱠᱚ ᱱᱟᱜᱟᱢᱤᱭᱟᱹ ᱠᱚ᱾ ᱢᱩᱞᱚᱛᱚ 1765 ᱥᱟᱞᱮ ᱚᱠᱟ ᱡᱚᱠᱷᱟ ᱤᱥᱴ ᱤᱱᱰᱤᱭᱟ ᱠᱳᱢᱯᱟᱱᱤ ᱫᱮᱣᱟᱱᱤ ᱧᱟᱢ ᱠᱮᱫᱟᱭ, ᱵᱟᱝᱞᱟ, ᱵᱤᱦᱟᱨ, ᱩᱲᱤᱥᱥᱟ ᱨᱮᱱᱟᱜ ᱠᱷᱟᱡᱽᱱᱟ ᱟᱹᱫᱟᱹᱭ ᱨᱮᱱᱟᱜ ᱟᱹᱭᱫᱟᱹᱨ ᱦᱟᱢᱮᱴ ᱟᱱᱟ, ᱚᱱᱟ ᱠᱷᱚᱱ ᱮᱦᱚᱵ ᱢᱮ ᱛᱟᱦᱞᱮ 1857 ᱥᱟᱞ ᱦᱟᱹᱨᱤᱡ ᱱᱤᱭᱟᱹ ᱚᱠᱛᱚ ᱫᱚ ᱤᱥᱴ ᱤᱱᱰᱤᱭᱟ ᱠᱳᱢᱯᱟᱱᱤᱭᱟᱜ ᱥᱟᱥᱚᱱ ᱠᱚ ᱢᱮᱛᱟᱜ ᱠᱟᱱᱟ᱾ ᱱᱤᱭᱟᱹ ᱚᱠᱛᱚ ᱨᱮ ᱟᱹᱫᱤᱵᱟᱹᱥᱤ ᱠᱚᱣᱟᱜ ᱟᱭᱢᱟ ᱞᱟᱲᱟᱣᱱᱟ ᱦᱩᱭ ᱟᱠᱟᱱᱟ᱾ ᱧᱮᱞ ᱟᱠᱟᱫ ᱵᱚᱱ, ᱯᱩᱭᱞᱩ ᱨᱮ ᱡᱩᱫᱤ ᱵᱚᱱ ᱧᱮᱞᱟ, ᱣᱟᱨᱮᱱ ᱦᱮᱥᱴᱤᱝᱥ ᱟᱢᱚᱞ ᱨᱮ, ᱢᱮᱱᱮᱫ 1772 ᱥᱟᱞᱮ ᱨᱮ ᱨᱟᱡᱽᱢᱚᱦᱚᱞ ᱨᱤᱱ ᱯᱟᱦᱟᱲᱤᱭᱟᱹ ᱠᱚᱠᱚ ᱟᱱᱫᱳᱞᱚᱱ ᱥᱮ ᱠᱚ ᱞᱟᱲᱟᱣᱱᱟ ᱛᱟᱦᱮᱸ ᱠᱟᱱ ᱛᱟᱠᱚᱣᱟ᱾ 1781 ᱥᱟᱞᱮ ᱨᱮ ᱵᱷᱟᱜᱚᱞᱯᱩᱨ ᱴᱚᱴᱷᱟ ᱨᱮ ᱵᱟᱵᱟ ᱛᱤᱞᱠᱟᱹ ᱢᱟᱹᱡᱷᱤᱭᱟᱜ ᱞᱟᱹᱲᱦᱟᱹᱭ᱾ ᱮᱱᱠᱷᱟᱱ ᱧᱮᱞᱚᱜᱚᱜ ᱠᱟᱱᱟ ᱡᱮ ᱠᱳᱢᱯᱟᱱᱤ ᱨᱟᱡᱽ ᱛᱤᱨᱮ ᱮᱦᱚᱵ ᱮᱱᱟ, ᱛᱤᱨᱮ ᱟᱵᱚ ᱫᱤᱥᱚᱢ ᱠᱚ ᱦᱮᱡ ᱮᱱᱟ, ᱞᱟᱹᱭ ᱜᱟᱱᱚᱜᱼᱟ ᱠᱤᱪᱷᱩ ᱫᱤᱱ ᱯᱚᱨᱮ ᱠᱷᱚᱱᱟᱜ ᱮᱛᱚᱦᱚᱵ ᱥᱮᱫ ᱠᱷᱚᱱᱟᱜ ᱜᱮ ᱟᱹᱫᱤᱵᱟᱹᱥᱤ ᱴᱷᱮᱱ ᱫᱚ ᱞᱟᱜᱟᱛᱟᱨ ᱞᱟᱲᱟᱣᱱᱟ ᱫᱚ ᱮᱦᱚᱵ ᱟᱠᱟᱱᱟ᱾ ᱦᱳᱭ, ᱦᱳᱭ᱾ ᱚᱱᱟ ᱛᱟᱭᱚᱢ ᱵᱚᱱ ᱧᱮᱞᱟ 1789 ᱨᱮ ᱛᱟᱢᱟᱨ ᱨᱤᱱ ᱢᱩᱲᱟᱹ ᱠᱚᱣᱟᱜ ᱞᱟᱲᱟᱣᱱᱟ᱾ 1799 ᱥᱟᱞᱮ ᱨᱮ ᱪᱩᱣᱟᱹᱲ ᱠᱚᱣᱟᱜ ᱞᱟᱲᱟᱣᱱᱟ, ᱡᱩᱫᱤᱭᱳ ᱪᱩᱣᱟᱹᱲ ᱠᱟᱛᱷᱟ ᱫᱚ ᱚᱵᱡᱮᱠᱥᱚᱱᱟᱞ ᱠᱟᱛᱷᱟ ᱠᱟᱱᱟ᱾ ᱪᱩᱣᱟᱹᱲ ᱫᱚ ᱨᱚᱲ ᱥᱤᱲᱤᱡ ᱠᱟᱛᱷᱟ ᱠᱟᱱᱟ᱾ ᱱᱚᱣᱟ ᱫᱚ ᱩᱪᱪᱚ ᱵᱚᱨᱱᱚ ᱠᱚᱠᱚ ᱛᱮᱭᱟᱨ ᱞᱮᱫᱼᱟ ᱱᱚᱣᱟ ᱟᱹᱲᱟᱹ ᱫᱚ᱾ ᱟᱫᱚ ᱚᱱᱟ ᱟᱹᱲᱟᱹ ᱞᱮᱠᱟ ᱛᱮᱜᱮ ᱤᱝᱨᱮᱡᱽ ᱠᱚᱦᱚᱸ ᱱᱚᱣᱟ ᱫᱚᱠᱚ ᱥᱟᱵ ᱫᱚᱦᱚ ᱠᱮᱫ ᱛᱮ ᱱᱚᱣᱟ ᱪᱩᱣᱟᱹᱲ ᱟᱹᱲᱟᱹ ᱫᱚᱠᱚ ᱫᱚᱦᱚ ᱟᱠᱟᱫ ᱜᱮᱭᱟ᱾ ᱠᱤᱱᱛᱩ ᱱᱚᱣᱟ ᱫᱚ ᱠᱷᱩᱵ ᱟᱯᱚᱛᱛᱤᱠᱚᱨ ᱠᱟᱛᱷᱟ ᱠᱟᱱᱟ᱾ ᱦᱮᱸ, ᱱᱚᱣᱟ ᱫᱚ ᱱᱤᱡᱮ ᱛᱮᱫᱚ ᱞᱟᱹᱭ ᱡᱚᱝ ᱞᱮᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱮᱠᱪᱩᱭᱮᱞᱤ ᱵᱷᱩᱢᱤᱡᱽ ᱠᱚ ᱪᱮᱛᱟᱱ ᱨᱮ ᱱᱚᱝᱠᱟᱱ ᱨᱚᱲ ᱢᱟᱜᱟᱞ ᱠᱟᱛᱷᱟ ᱠᱟᱱᱟ ᱱᱚᱣᱟ ᱫᱚ᱾ ᱤᱱᱟᱹ ᱛᱟᱭᱚᱢ ᱵᱚᱱ ᱧᱮᱞᱟ 1800 ᱥᱟᱞᱮ ᱨᱮ ᱵᱷᱤᱞ ᱠᱚᱣᱟᱜ ᱞᱟᱲᱟᱣᱱᱟ᱾ 1819 ᱠᱷᱚᱱ 20 ᱱᱤᱭᱟᱹ ᱟᱨᱦᱚᱸ ᱛᱟᱢᱟᱲ ᱨᱮᱜᱮ ᱚᱸᱰᱮ ᱨᱩᱫᱩ ᱟᱨ ᱠᱚᱱᱛᱟ ᱵᱟᱨᱭᱟ ᱢᱩᱲᱟᱹ ᱵᱤᱨ ᱵᱟᱱᱴᱟ ᱠᱤᱱ ᱞᱟᱲᱟᱣ ᱞᱮᱱᱟ᱾ 1829 ᱨᱮ ᱠᱷᱟᱥᱤ ᱠᱚᱣᱟᱜ ᱞᱟᱲᱟᱣᱱᱟ᱾ 1831 ᱥᱟᱞᱮ ᱨᱮ ᱠᱚᱞᱦᱟᱱ ᱮᱞᱟᱠᱟ ᱨᱮ ᱠᱚᱞ ᱞᱟᱲᱟᱣᱱᱟ᱾ ᱛᱚ ᱤᱱᱟᱹ ᱛᱟᱭᱚᱢ ᱟᱨᱦᱚᱸ ᱵᱚᱱ ᱧᱮᱞᱟ 1833 ᱥᱟᱞᱮ ᱨᱮ ᱵᱷᱩᱢᱤᱡᱽ ᱠᱚᱣᱟᱜ ᱞᱟᱲᱟᱣᱱᱟ, ᱡᱟᱦᱟᱸ ᱫᱚ ᱜᱚᱝᱜᱟ ᱱᱟᱨᱟᱭᱚᱱ ᱦᱟᱝᱜᱟᱢᱟ ᱠᱚ ᱢᱮᱛᱟᱜ ᱠᱟᱱᱟ᱾ 1837 ᱥᱟᱞᱮ ᱨᱮ ᱩᱲᱤᱥᱥᱟ ᱨᱤᱱ ᱠᱚᱱᱫᱷᱚ ᱟᱹᱫᱤᱵᱟᱹᱥᱤ ᱠᱚᱣᱟᱜ ᱞᱟᱲᱟᱣᱱᱟ ᱛᱟᱦᱮᱸ ᱠᱟᱱᱟ᱾ 1838 ᱥᱟᱞᱮ ᱨᱮ ᱱᱟᱜᱟᱨᱟᱱᱤ ᱜᱩᱭᱫᱟᱞᱳᱣᱟᱜ ᱟᱹᱭᱩᱨ ᱛᱮ ᱱᱟᱜᱟ ᱠᱚᱣᱟᱜ ᱞᱟᱲᱟᱣᱱᱟ᱾ ᱢᱩᱪᱟᱹᱫ ᱨᱮ ᱡᱚᱛᱚ ᱠᱷᱚᱱ ᱢᱟᱨᱟᱝ ᱞᱟᱲᱟᱣᱱᱟ ᱟᱹᱫᱤᱵᱟᱹᱥᱤ ᱠᱚᱣᱟᱜ ᱡᱟᱦᱟᱸ ᱦᱩᱭ ᱟᱠᱟᱱᱟ, ᱚᱱᱟ ᱫᱚ 1855-56 ᱥᱟᱞ ᱨᱮᱱᱟᱜ ᱥᱟᱱᱛᱟᱲ ᱠᱚᱣᱟᱜ ᱢᱟᱨᱟᱝ ᱦᱩᱞ᱾ ᱦᱳᱭ᱾ ᱱᱤᱭᱟᱹ ᱠᱚᱜᱮ ᱠᱳᱢᱯᱟᱱᱤ ᱵᱤᱫᱟᱹᱞ ᱨᱮᱫᱚ ᱡᱚᱛᱚ ᱠᱷᱚᱱ ᱢᱟᱨᱟᱝ ᱞᱟᱲᱟᱣᱱᱟ ᱫᱚ ᱛᱟᱦᱮᱸ ᱠᱟᱱᱟ᱾ ᱟᱨ ᱟᱹᱫᱤᱵᱟᱹᱥᱤ ᱠᱚᱣᱟᱜ ᱞᱟᱲᱟᱣᱱᱟ ᱫᱚ ᱱᱚᱜᱼᱚ ᱱᱚᱝᱠᱟ ᱞᱟᱜᱟᱛᱟᱨ ᱞᱟᱲᱟᱣᱱᱟ ᱜᱮ ᱢᱤᱫᱴᱟᱝ ᱛᱟᱭᱚᱢ ᱢᱤᱫᱴᱟᱝ ᱦᱩᱭ ᱟᱠᱟᱱᱟ᱾ ᱮᱱᱠᱷᱟᱱ ᱧᱮᱞᱚᱜᱚᱜ ᱠᱟᱱᱟ ᱡᱮ ᱠᱳᱢᱯᱟᱱᱤ ᱠᱚ ᱦᱮᱡ ᱮᱱ ᱛᱟᱭᱚᱢ, ᱤᱥᱴ ᱤᱱᱰᱤᱭᱟ ᱠᱳᱢᱯᱟᱱᱤ ᱦᱮᱡ ᱮᱱ ᱛᱟᱭᱚᱢ ᱠᱷᱚᱱᱟᱜ ᱜᱮ ᱮᱠᱫᱚᱢ ᱮᱛᱚᱦᱚᱵ ᱥᱮᱫ ᱠᱷᱚᱱᱟᱜ ᱜᱮ ᱟᱹᱫᱤᱵᱟᱹᱥᱤ ᱠᱚ ᱢᱩᱫᱽ ᱨᱮᱫᱚ ᱱᱤᱭᱟᱹ ᱨᱮᱱᱟᱜ ᱯᱨᱚᱛᱤᱵᱟᱫ, ᱡᱟᱦᱟᱸ ᱛᱤᱸᱜᱩ ᱫᱟᱨᱟᱢ, ᱨᱚᱲ ᱫᱟᱨᱟᱢ ᱨᱮᱱᱟᱜ ᱡᱟᱦᱟᱸ ᱠᱟᱹᱢᱤ ᱠᱚ, ᱤᱱᱟᱹ ᱠᱚᱫᱚ ᱧᱮᱞ ᱟᱠᱟᱱ ᱜᱮᱭᱟ᱾ ᱦᱟᱸᱥᱫᱟ ᱜᱚᱢᱠᱮ, ᱢᱚᱱᱤᱱᱫᱚ ᱦᱟᱸᱥᱫᱟ ᱜᱚᱢᱠᱮ, ᱟᱹᱫᱤᱵᱟᱹᱥᱤ ᱠᱚ ᱫᱟᱨᱟᱭ ᱛᱮ ᱡᱟᱦᱟᱸ ᱞᱟᱲᱟᱣᱱᱟ ᱠᱚ ᱧᱮᱞᱮᱱ ᱫᱚ, ᱱᱩᱱᱟᱹᱜ ᱜᱟᱱ ᱞᱟᱲᱟᱣᱱᱟ ᱨᱮᱱᱟᱜ ᱠᱟᱛᱷᱟ, ᱱᱩᱱᱟᱹᱜ ᱜᱟᱱ ᱦᱩᱞ ᱨᱮᱱᱟᱜ ᱠᱟᱛᱷᱟ ᱞᱟᱹᱭᱮᱱ ᱫᱚ, ᱱᱤᱭᱟᱹ ᱠᱚᱨᱮᱱᱟᱜ ᱚᱡᱮ ᱠᱚᱫᱚ ᱪᱮᱫ ᱪᱮᱫ ᱛᱟᱦᱮᱸ ᱠᱟᱱᱟ? ᱡᱚᱛᱚ ᱠᱚᱨᱮᱱᱟᱜ ᱜᱮ ᱪᱮᱫ ᱞᱮᱠᱟ ᱢᱤᱫ ᱫᱷᱟᱨᱟ ᱞᱮᱠᱟᱱᱟᱜ ᱜᱮ ᱚᱡᱮ ᱠᱚ ᱛᱟᱦᱮᱸ ᱠᱟᱱᱟ ᱥᱮ ᱵᱟᱝᱟ? ᱟᱫᱚ ᱟᱹᱫᱤᱵᱟᱹᱥᱤ ᱞᱟᱲᱟᱣᱱᱟ ᱡᱟᱦᱟᱸ ᱛᱤᱱᱟᱹᱜ ᱧᱮᱞ ᱦᱩᱭᱱᱟ, ᱦᱟᱱᱮ 1781 ᱠᱷᱚᱱ ᱦᱟᱱᱮ 1855-56 ᱫᱷᱟᱹᱨᱤᱡ, ᱱᱚᱣᱟ ᱠᱚᱫᱚ ᱧᱮᱞ ᱦᱩᱭᱩᱜ ᱠᱟᱱᱟ ᱡᱮ ᱱᱩᱠᱩ ᱫᱚ ᱟᱹᱫᱤᱵᱟᱹᱥᱤ ᱢᱟᱱᱮ ᱜᱮ ᱦᱟᱱᱟ ᱵᱤᱨ ᱫᱤᱥᱚᱢ, ᱵᱩᱨᱩ ᱫᱤᱥᱚᱢ ᱨᱮᱱᱟᱜ ᱢᱤᱫᱴᱟᱝ ᱠᱟᱛᱷᱟ ᱟᱡ ᱟᱡ ᱛᱮᱜᱮ ᱦᱤᱡᱩᱜᱼᱟ᱾ ᱟᱨ ᱱᱩᱠᱩ ᱠᱚᱫᱚ ᱥᱟᱫᱷᱤᱱ ᱵᱷᱟᱵᱛᱮ ᱛᱟᱦᱮᱸ ᱨᱮᱱᱟᱜ ᱢᱤᱫᱴᱟᱝ ᱠᱤᱨᱭᱟᱹ ᱥᱮ ᱢᱚᱱᱥᱩᱵᱟᱹ ᱫᱚ ᱱᱩᱠᱩ ᱫᱚ ᱡᱤᱭᱚᱱ ᱨᱮᱱᱟᱜ ᱦᱚᱨᱟ ᱠᱟᱱ ᱛᱟᱠᱚᱣᱟ, ᱡᱤᱭᱚᱱ ᱨᱮᱱᱟᱜ ᱫᱷᱟᱨᱟ ᱠᱟᱱ ᱛᱟᱠᱚᱣᱟ᱾ ᱡᱚᱠᱷᱚᱱ ᱜᱮ ᱱᱩᱠᱩ ᱤᱝᱨᱮᱡᱽ ᱠᱳᱢᱯᱟᱱᱤ ᱠᱚ ᱦᱮᱡ ᱱᱟᱠᱚ, ᱩᱱ ᱠᱷᱟᱱ ᱜᱮ ᱩᱱᱠᱩ ᱟᱠᱚ ᱞᱮᱠᱟ ᱛᱮᱠᱚ ᱡᱤᱭᱚᱱ ᱫᱷᱟᱨᱟ ᱠᱚ ᱡᱮ ᱠᱚ ᱠᱷᱟᱸᱰᱟᱣᱮᱫ ᱛᱟᱦᱮᱱᱟ, ᱚᱱᱟᱨᱮ ᱩᱱᱠᱩ ᱢᱤᱫᱴᱟᱝ ᱠᱟᱹᱴᱤᱡ ᱦᱚᱥᱛᱚᱠᱠᱷᱮᱯ ᱦᱩᱭᱮᱱ ᱛᱟᱦᱮᱸᱫ᱾ ᱠᱷᱟᱱ ᱜᱮ ᱱᱩᱠᱩ ᱮᱵᱚᱝ ᱠᱚᱢ ᱵᱮᱥᱤ ᱟᱹᱫᱤᱵᱟᱹᱥᱤ ᱠᱚᱣᱟᱜ ᱡᱤᱭᱚᱱ ᱦᱟᱨᱟ ᱫᱚ ᱮᱠᱤ ᱧᱚᱜ ᱜᱮᱭᱟ ᱠᱚ᱾ ᱪᱟᱥᱵᱟᱥ ᱪᱮᱛᱟᱱ ᱨᱮ ᱡᱤᱭᱚᱱ ᱦᱟᱨᱟ ᱛᱟᱠᱚ, ᱟᱠᱚ ᱞᱮᱠᱟ ᱠᱚ ᱛᱟᱦᱮᱱᱟᱠᱚ, ᱵᱤᱨ ᱵᱩᱨᱩ ᱨᱮᱱᱟᱜ ᱫᱟᱨᱮ ᱱᱟᱹᱲᱤ ᱠᱚ ᱧᱟᱢ ᱟᱠᱚ, ᱡᱚᱢ ᱟᱠᱚ, ᱟᱨ ᱟᱠᱚ ᱜᱮ ᱱᱚᱣᱟ ᱫᱤᱥᱚᱢ ᱫᱚ ᱟᱠᱚᱣᱟᱜ ᱵᱤᱨ ᱵᱩᱨᱩ ᱫᱚ ᱟᱠᱚᱣᱟᱜ ᱠᱚ ᱢᱚᱱᱮᱭ ᱟᱠᱟᱫ ᱛᱟᱦᱮᱱᱟ᱾ ᱟᱫᱚ ᱡᱚᱠᱷᱚᱱ ᱜᱮ ᱡᱚᱠᱷᱚᱱ ᱱᱩᱠᱩ ᱠᱳᱢᱯᱟᱱᱤ ᱠᱚ ᱦᱮᱡ ᱱᱟᱠᱚ, ᱩᱱᱠᱩ ᱢᱤᱫᱴᱟᱝ ᱠᱚ, ᱩᱱᱠᱩ ᱪᱮᱛᱟᱱ ᱢᱤᱫᱴᱟᱝ ᱟᱜᱷᱟᱛ ᱠᱚ ᱟᱹᱜᱩ ᱠᱮᱫᱟ᱾ ᱟᱠᱚᱣᱟᱜ ᱡᱟᱦᱟᱸ ᱡᱩᱢᱤ ᱡᱟᱭᱜᱟ ᱠᱚ ᱛᱟᱦᱮᱸ ᱠᱟᱱᱟ, ᱚᱱᱟᱨᱮ ᱠᱚᱨ ᱵᱟᱹᱭᱥᱟᱹᱣ, ᱡᱟᱦᱟᱸ ᱡᱤᱭᱟᱹᱞᱤ ᱥᱮ ᱵᱤᱨ ᱨᱮᱱᱟᱜ ᱯᱷᱚᱲ ᱯᱟᱠᱚᱲ ᱠᱚ ᱡᱟᱦᱟᱸ ᱠᱟᱱᱟ, ᱚᱱᱟ ᱠᱚᱨᱮᱱᱟᱜ ᱟᱹᱭᱫᱟᱹᱨ ᱠᱷᱚᱱ ᱠᱚ ᱦᱚᱥᱛᱚᱠᱠᱷᱮᱯ ᱠᱚᱣᱟ ᱠᱚ᱾ ᱛᱟᱨᱯᱚᱨ ᱱᱩᱠᱩᱣᱟᱜ ᱡᱟᱦᱟᱸ ᱞᱟᱭᱼᱞᱟᱠᱪᱟᱨ ᱫᱷᱚᱨᱚᱢ ᱠᱚᱨᱚᱢ ᱦᱮᱱᱟᱜ ᱛᱟᱠᱚᱣᱟ, ᱱᱚᱣᱟ ᱠᱚᱨᱮ ᱢᱤᱫ ᱢᱤᱫ ᱱᱩᱠᱩ ᱢᱤᱫᱴᱟᱝ ᱟᱜᱷᱟᱛ ᱵᱟᱹᱭ ᱵᱟᱹᱭ ᱛᱮᱠᱚ ᱮᱢ ᱠᱮᱫ ᱠᱷᱟᱱ ᱜᱮ ᱱᱩᱠᱩ ᱫᱚ ᱩᱱᱠᱩ ᱵᱤᱨᱩᱫᱽ ᱨᱮ ᱛᱤᱸᱜᱩ ᱠᱮᱴᱮᱡᱚᱜ ᱞᱟᱹᱜᱤᱫ ᱢᱤᱫᱴᱟᱝ ᱠᱤᱨᱭᱟᱹ ᱠᱚ ᱟᱛᱟᱝ ᱠᱮᱫᱟ ᱠᱚ᱾ ᱮᱵᱚᱝ ᱡᱟᱦᱟᱸ ᱛᱤᱱᱟᱹᱜ ᱱᱚᱣᱟ ᱟᱹᱫᱤᱵᱟᱹᱥᱤ ᱵᱤᱫᱽᱨᱳᱦᱚ ᱧᱮᱞᱚᱜ ᱦᱩᱭᱩᱜ ᱠᱟᱱᱟ, ᱠᱚᱢ ᱵᱮᱥᱤ ᱱᱚᱣᱟ ᱠᱟᱨᱚᱱ ᱥᱮ ᱚᱡᱮ ᱠᱚᱫᱚ ᱯᱨᱟᱭ ᱢᱤᱫ ᱨᱚᱠᱚᱢ ᱜᱮᱭᱟ᱾ ᱱᱩᱠᱩ ᱟᱠᱚ ᱟᱠᱚ ᱞᱮᱠᱟᱛᱮ ᱵᱟᱧᱪᱟᱜ, ᱟᱠᱚ ᱡᱩᱢᱤ ᱡᱟᱭᱜᱟ ᱟᱠᱚᱣᱟᱜ ᱠᱟᱱᱟ, ᱱᱚᱣᱟ ᱫᱤᱥᱚᱢ ᱟᱠᱚᱣᱟᱜ ᱠᱟᱱᱟ, ᱟᱠᱚ ᱯᱷᱩᱨᱜᱟᱹᱞ ᱢᱚᱱᱮ ᱛᱮᱠᱚ ᱛᱟᱦᱮᱱᱟ᱾ ᱱᱚᱝᱠᱟᱱ ᱩᱭᱦᱟᱹᱨ ᱵᱷᱟᱵᱽᱱᱟ ᱩᱱᱠᱩ ᱫᱚ ᱢᱤᱫᱴᱟᱝ ᱡᱮᱱᱚ ᱢᱟᱭᱟᱝ ᱨᱮ ᱦᱮᱱᱟᱜ ᱛᱟᱠᱚᱣᱟ᱾ ᱱᱚᱣᱟ ᱢᱟᱭᱟᱝ ᱨᱮ ᱡᱚᱠᱷᱚᱱ ᱟᱜᱷᱟᱛ ᱠᱚ ᱧᱟᱢ ᱠᱮᱫᱟ, ᱩᱱ ᱠᱷᱟᱱ ᱜᱮ ᱱᱩᱠᱩ ᱵᱤᱨᱩᱫᱽ ᱨᱮ, ᱥᱩᱫᱷᱩ ᱩᱱᱠᱩ ᱤᱝᱨᱮᱡᱽ ᱵᱤᱨᱩᱫᱽ ᱨᱮᱫᱚ ᱵᱟᱝ, ᱚᱱᱟ ᱥᱟᱶᱛᱮ ᱡᱟᱦᱟᱸᱭ ᱩᱱᱠᱩ ᱨᱮᱱ ᱡᱚᱢᱤᱫᱟᱨ ᱡᱳᱛᱫᱟᱨ ᱠᱚᱠᱚ ᱛᱟᱦᱮᱸ ᱠᱟᱱᱟ, ᱩᱱᱠᱩ ᱵᱤᱨᱩᱫᱽ ᱨᱮ ᱱᱩᱠᱩ ᱠᱚ ᱟᱸᱫᱳᱲ ᱟᱠᱟᱫᱟ ᱠᱚ, ᱞᱟᱹᱲᱦᱟᱹᱭ ᱟᱠᱟᱫᱟ ᱠᱚ᱾ ᱱᱚᱣᱟ ᱠᱚᱫᱚ ᱧᱮᱞ ᱟᱠᱟᱱᱟ ᱱᱩᱠᱩ ᱴᱷᱮᱱ᱾ ᱟᱪᱪᱷᱟ, ᱡᱚᱢᱤ ᱪᱮᱛᱟᱱ, ᱵᱤᱨ ᱵᱩᱨᱩ ᱪᱮᱛᱟᱱ ᱟᱹᱭᱫᱟᱹᱨ ᱨᱮᱱᱟᱜ ᱠᱟᱛᱷᱟᱭ ᱞᱟᱹᱭ ᱠᱮᱫᱟ ᱦᱟᱸᱥᱫᱟᱜ ᱜᱚᱢᱠᱮ᱾ ᱢᱟᱱᱚᱛᱟᱱ ᱠᱟᱹᱱᱦᱟᱹᱭᱞᱟᱞ ᱦᱟᱸᱥᱫᱟᱜ ᱜᱚᱢᱠᱮ, ᱟᱢ ᱱᱚᱰᱮ ᱞᱟᱹᱭ ᱛᱟᱵᱚᱱ ᱢᱮ, ᱡᱚᱢᱤ ᱪᱮᱛᱟᱱ ᱟᱹᱭᱫᱟᱹᱨ ᱟᱨ ᱵᱟᱝ ᱪᱤᱨᱚᱥᱛᱷᱟᱭᱤ ᱵᱚᱱᱫᱳᱵᱚᱥᱛᱚ, ᱞᱟᱦᱟᱛᱮ ᱢᱟᱹᱞᱤᱠᱟᱱᱟ ᱢᱤᱫ ᱨᱚᱠᱚᱢ ᱛᱟᱦᱮᱸ ᱠᱟᱱᱟ, ᱤᱱᱟᱹ ᱛᱟᱭᱚᱢ ᱢᱟᱹᱞᱤᱠᱟᱱᱟ ᱵᱷᱤᱱᱟᱹᱭᱮᱱᱟ᱾ ᱱᱚᱜᱼᱚ ᱱᱚᱣᱟ ᱫᱚ ᱱᱚᱣᱟ ᱠᱚ ᱞᱟᱲᱟᱣᱱᱟ ᱪᱮᱛᱟᱱ, ᱱᱚᱜᱼᱚ ᱱᱚᱣᱟ ᱠᱚ ᱦᱩᱞ ᱪᱮᱛᱟᱱ ᱛᱤᱱᱟᱹᱜ ᱢᱟᱨᱟᱝ ᱚᱨᱥᱚᱝ ᱛᱟᱦᱮᱸ ᱠᱟᱱᱟ, ᱱᱤᱭᱟᱹ ᱡᱩᱫᱤ ᱱᱟᱥᱮᱱᱟᱜ ᱮᱢ ᱞᱟᱹᱭ ᱠᱷᱟᱡ᱾ ᱤᱥᱴ ᱤᱱᱰᱤᱭᱟ ᱠᱳᱢᱯᱟᱱᱤ ᱫᱚ ᱵᱟণᱤᱡᱽᱡᱤᱠ ᱯᱨᱚᱛᱤᱥᱴᱷᱟᱱ, ᱟᱨ ᱩᱱᱤ ᱫᱚ ᱵᱮᱯᱟᱨᱤ ᱞᱮᱠᱟᱛᱮ ᱱᱚᱰᱮ ᱡᱚᱠᱷᱚᱱᱮ ᱦᱮᱡ ᱮᱱᱟ, ᱟᱫᱚ ᱩᱱᱤᱭᱟᱜ ᱢᱟᱨᱟᱝ ᱡᱚᱥ ᱜᱮ ᱛᱟᱦᱮᱸ ᱠᱟᱱᱟ ᱱᱚᱣᱟ ᱫᱤᱥᱚᱢ ᱠᱷᱚᱱ ᱵᱟᱹᱲᱛᱤ ᱵᱟᱹᱲᱛᱤ ᱠᱟᱹᱣᱰᱤ ᱪᱮᱫ ᱞᱮᱠᱟᱛᱮ ᱩᱴᱷᱟᱹᱣ ᱤᱫᱤᱭᱟᱭ᱾ ᱟᱫᱚ ᱩᱱᱤ ᱦᱮᱡ ᱠᱟᱛᱮ ᱡᱚᱠᱷᱚᱱᱮ ᱧᱮᱞ ᱠᱮᱜᱼᱟᱭ ᱡᱮ ᱱᱚᱣᱟ ᱫᱤᱥᱚᱢ ᱨᱮ ᱡᱚᱢᱤ ᱡᱟᱭᱜᱟ ᱠᱷᱚᱱ ᱥᱮ ᱚᱛ ᱦᱟᱥᱟ ᱠᱷᱚᱱ ᱚᱠᱟ ᱪᱟᱥ ᱟᱵᱟᱫ ᱦᱩᱭᱩᱜ ᱠᱟᱱᱟ, ᱚᱱᱟ ᱡᱟᱭᱜᱟ ᱠᱷᱚᱱ ᱫᱚ ᱟᱹᱰᱤ ᱵᱟᱹᱲᱛᱤ ᱵᱟᱹᱲᱛᱤ ᱠᱟᱹᱣᱰᱤ ᱩᱴᱷᱟᱹᱣ ᱨᱮᱱᱟᱜ ᱢᱤᱫᱴᱟᱝ ᱫᱟᱣ ᱢᱮᱱᱟᱜᱼᱟ᱾ ᱟᱪᱪᱷᱟ᱾ ᱟᱫᱚ ᱚᱱᱠᱟ ᱞᱮᱠᱟᱛᱮ ᱩᱱᱤ ᱤᱥᱴ ᱤᱱᱰᱤᱭᱟ ᱠᱳᱢᱯᱟᱱᱤ ᱫᱚ ᱦᱮᱡ ᱠᱟᱛᱮ ᱞᱮᱱᱰ ᱥᱤᱥᱴᱮᱢ ᱱᱚᱣᱟ ᱵᱷᱟᱵᱛᱮ ᱪᱟᱹᱞᱩ ᱠᱮᱫᱟᱭ᱾ ᱟᱫᱚ ᱱᱚᱣᱟ ᱞᱮᱱᱰ ᱥᱤᱥᱴᱮᱢ ᱨᱮᱱᱟᱜ ᱢᱤᱫᱴᱟᱝ ᱦᱚᱨᱟ ᱜᱮ ᱦᱩᱭᱩᱜ ᱠᱟᱱᱟ ᱥᱮ ᱢᱤᱫᱴᱟᱝ ᱨᱚᱠᱚᱢ ᱯᱷᱮᱨ ᱜᱮ ᱯᱟᱲᱟᱣ ᱟᱠᱟᱱᱟ, ᱚᱱᱟ ᱫᱚ ᱯᱟᱨᱢᱟᱱᱮᱱᱴ ᱥᱮᱴᱮᱞᱢᱮᱱᱴ ᱥᱮ ᱪᱤᱨᱚᱥᱛᱷᱟᱭᱤ ᱵᱚᱱᱫᱳᱵᱚᱥᱛᱚ᱾ ᱚᱱᱠᱟᱜᱮ ᱱᱚᱣᱟ ᱫᱚ ᱵᱮᱝᱜᱚᱞ, ᱵᱤᱦᱟᱨ, ᱩᱲᱤᱥᱥᱟ, ᱯᱩᱨᱵᱚ ᱵᱷᱟᱨᱚᱛ ᱨᱮ ᱱᱚᱣᱟ ᱫᱚ ᱪᱟᱹᱞᱩ ᱞᱮᱱ ᱛᱟᱦᱮᱸᱫ, ᱞᱟᱹᱜᱩ ᱞᱮᱱ ᱛᱟᱦᱮᱸᱫ᱾ ᱱᱚᱣᱟ ᱫᱚ ᱛᱤᱱᱟᱹᱜ ᱥᱟᱞ ᱠᱚᱛᱮ ᱦᱩᱭᱱᱟ? 1793 ᱥᱟᱞᱮ ᱱᱚᱣᱟ ᱫᱚ ᱯᱚᱨᱛᱚᱱ ᱮᱱᱟ ᱮᱵᱚᱝ ᱥᱟᱶ ᱥᱟᱶ ᱛᱮᱜᱮ ᱪᱟᱹᱞᱩ ᱦᱩᱭ ᱟᱠᱟᱱᱟ᱾ ᱟᱪᱪᱷᱟ, ᱤᱱᱟᱹ ᱢᱟᱲᱟᱝ ᱫᱚ ᱡᱟᱦᱟᱸᱭ ᱡᱚᱢᱤ ᱪᱟᱥᱮᱫ ᱫᱚ, ᱡᱟᱦᱟᱸᱭ ᱡᱚᱢᱤ ᱛᱮᱭᱟᱨ ᱡᱚᱝ ᱠᱟᱱ ᱫᱚ, ᱩᱱᱤᱭᱟᱜ ᱜᱮ ᱛᱟᱦᱮᱸ ᱠᱟᱱᱟ᱾ ᱩᱱᱤᱭᱟᱜ ᱜᱮ ᱛᱟᱦᱮᱸ ᱠᱟᱱᱟ᱾ ᱟᱨ ᱚᱱᱠᱟ ᱡᱟᱦᱟᱱᱟᱜ ᱠᱷᱟᱡᱽᱱᱟ ᱮᱢ ᱠᱷᱟᱡᱽᱱᱟ ᱮᱢ ᱨᱮᱱᱟᱜ ᱫᱚ ᱩᱱ ᱡᱚᱠᱷᱟ ᱫᱚ ᱠᱳᱱᱳ ᱠᱟᱛᱷᱟ ᱜᱮ ᱵᱟᱝ ᱨᱟᱠᱟᱵ ᱠᱟᱱᱟ᱾ ᱟᱪᱪᱷᱟ᱾ ᱥᱟᱱᱛᱟᱲ ᱦᱚᱲ ᱠᱚ ᱥᱮ ᱟᱹᱫᱤᱵᱟᱹᱥᱤ ᱦᱚᱲ ᱠᱚ ᱱᱚᱝᱠᱟ ᱢᱤᱫᱴᱟᱝ ᱩᱢᱟᱹᱱ ᱛᱟᱦᱮᱸ ᱠᱟᱱᱟ ᱥᱮ ᱫᱷᱟᱨᱚᱱᱟ ᱛᱟᱦᱮᱸ ᱠᱟᱱ ᱛᱟᱠᱚᱣᱟ, ᱱᱚᱣᱟ ᱦᱟᱥᱟ ᱡᱚᱢᱤ, ᱚᱛ ᱦᱟᱥᱟ ᱥᱮ ᱫᱟᱨᱮ ᱱᱟᱹᱲᱤ ᱡᱚᱛᱚ ᱱᱚᱣᱟ ᱫᱚ ᱦᱩᱭᱩᱜ ᱠᱟᱱᱟ ᱥᱟᱪᱟᱨᱦᱮᱫᱟᱜ ᱠᱟᱱᱟ, ᱥᱟᱪᱟᱨᱦᱮᱫ ᱨᱮ ᱥᱤᱨᱡᱚᱱ ᱟᱠᱟᱫ᱾ ᱱᱚᱣᱟ ᱫᱚ ᱚᱠᱚᱭ ᱢᱟᱹᱱᱢᱤ ᱦᱚᱸ ᱟᱹᱭᱫᱟᱹᱨ ᱞᱮᱠᱟᱛᱮ ᱫᱚ ᱵᱟᱝ ᱠᱚ ᱞᱟᱹᱭ ᱫᱟᱲᱮᱭᱟᱜᱼᱟ᱾ ᱟᱫᱚ ᱚᱱᱟ ᱫᱷᱟᱨᱚᱱᱟ ᱠᱷᱚᱱ ᱜᱮ, ᱟᱫᱚ ᱡᱮᱦᱮᱛᱩ ᱯᱩᱭᱞᱩ ᱱᱩᱠᱩ ᱠᱚ ᱦᱮᱡ ᱟᱠᱟᱱᱟ, ᱯᱩᱭᱞᱩ ᱱᱚᱣᱟ ᱡᱟᱭᱜᱟ ᱨᱮᱠᱚ ᱜᱤᱨᱟᱹᱵᱟᱹᱥᱤ ᱟᱠᱟᱱᱟ, ᱚᱱᱟ ᱫᱚ ᱟᱠᱚᱣᱟᱜ ᱞᱮᱠᱟᱛᱮ ᱠᱚ ᱢᱚᱱᱮ ᱟᱠᱟᱫᱼᱟ᱾ ᱟᱫᱚ ᱤᱥᱴ ᱤᱱᱰᱤᱭᱟ ᱠᱳᱢᱯᱟᱱᱤ ᱡᱚᱠᱷᱚᱱ ᱜᱮ ᱱᱚᱣᱟ ᱡᱚᱢᱤᱫᱟᱨᱤ ᱵᱮᱵᱚᱥᱛᱷᱟ ᱥᱮ ᱪᱤᱨᱚᱥᱛᱷᱟᱭᱤ ᱵᱚᱱᱫᱳᱵᱚᱥᱛᱚᱭ ᱞᱟᱹᱜᱩ ᱠᱮᱜᱼᱟ ᱥᱮ ᱡᱚᱣᱟᱣ ᱠᱮᱜᱼᱟ, ᱟᱫᱚ ᱚᱠᱟ ᱠᱚ ᱦᱟᱥᱟ ᱡᱚᱢᱤ ᱛᱮᱭᱟᱨ ᱠᱟᱛᱮ ᱛᱟᱦᱮᱸ ᱠᱟᱱ ᱛᱟᱠᱚᱣᱟ ᱟᱹᱫᱤᱵᱟᱹᱥᱤ ᱦᱚᱲ ᱠᱚᱣᱟᱜ, ᱚᱱᱟ ᱫᱚ ᱡᱚᱢᱤᱫᱟᱨᱤ ᱵᱮᱵᱚᱥᱛᱷᱟ ᱨᱮ ᱥᱮᱞᱮᱫ ᱠᱮᱜᱼᱟ᱾ ᱟᱫᱚ ᱡᱚᱢᱤᱫᱟᱨᱤ ᱵᱮᱵᱚᱥᱛᱷᱟ ᱨᱮ ᱥᱮᱞᱮᱫ ᱨᱮᱱᱟᱜ ᱢᱟᱨᱟᱝ ᱚᱡᱮ ᱫᱚ ᱛᱟᱦᱮᱸ ᱠᱟᱱᱟ ᱡᱚᱢᱤᱫᱟᱨ ᱠᱚ ᱡᱟᱹᱥᱛᱤ ᱡᱟᱹᱥᱛᱤ ᱚᱸᱰᱮ ᱠᱷᱚᱱ ᱠᱷᱟᱡᱽᱱᱟ ᱠᱚ ᱟᱹᱫᱟᱹᱭ ᱫᱟᱲᱮᱭᱟᱜᱼᱟ᱾ ᱟᱫᱚ ᱠᱷᱟᱡᱽᱱᱟ ᱨᱮᱱᱟᱜ ᱡᱚᱠᱷᱚᱱ ᱜᱮ ᱱᱩᱠᱩ ᱪᱮᱛᱟᱱ ᱨᱮ ᱪᱟᱯ ᱵᱟᱲᱦᱟᱣ ᱮᱱᱟ ᱵᱟᱹᱲᱛᱤ ᱵᱟᱹᱲᱛᱤ, ᱛᱚᱠᱷᱚᱱ ᱠᱷᱟᱱ ᱜᱮ ᱱᱩᱠᱩ ᱟᱫᱚ ᱢᱚᱦᱟᱡᱚᱱ ᱠᱚᱴᱷᱮᱱ ᱥᱮ ᱟᱨᱦᱚᱸ ᱡᱚᱢᱤᱫᱟᱨ ᱠᱚᱴᱷᱮᱱ ᱱᱮᱦᱚᱨ ᱟᱠᱟᱱᱟ ᱠᱚ, ᱨᱟᱜ ᱦᱚᱢᱚᱨ ᱟᱠᱟᱫ ᱜᱮᱭᱟ ᱠᱚ ᱡᱟᱛᱮ ᱱᱚᱣᱟ ᱠᱚᱨᱮ ᱠᱷᱚᱱ ᱨᱮᱦᱟᱭ ᱠᱚ ᱧᱟᱢ ᱢᱟ᱾ ᱠᱤᱱᱛᱩ ᱚᱱᱟ ᱡᱩᱜᱽ ᱨᱮ ᱤᱝᱨᱮᱡᱽ ᱥᱚᱨᱠᱟᱨ ᱥᱮ ᱤᱥᱴ ᱤᱱᱰᱤᱭᱟ ᱠᱳᱢᱯᱟᱱᱤ ᱥᱚᱨᱠᱟᱨ ᱦᱚᱸ ᱱᱩᱠᱩᱣᱟᱜ ᱠᱳᱱᱳ ᱠᱟᱛᱷᱟ ᱜᱮ ᱵᱟᱭ ᱦᱟᱛᱟᱣ ᱟᱠᱟᱣᱟᱫ ᱛᱟᱠᱚᱣᱟ᱾ ᱟᱫᱚ ᱵᱚᱲᱦᱮᱭᱮᱱᱟ ᱠᱚ ᱦᱟᱹᱛᱭᱟᱹᱨ ᱥᱟᱵ ᱛᱮ, ᱟᱫᱚ ᱚᱱᱟ ᱠᱷᱚᱱ ᱜᱮ ᱞᱟᱲᱟᱣᱱᱟ ᱥᱮ ᱵᱤᱫᱽᱫᱨᱳᱦᱚ ᱫᱚᱠᱚ ᱮᱦᱚᱵ ᱠᱮᱜᱼᱟ᱾ ᱮᱱᱠᱷᱟᱱ ᱡᱟᱦᱟᱸᱭ ᱠᱚᱣᱟᱜ ᱡᱚᱛ ᱦᱟᱥᱟ ᱡᱚᱢᱤ ᱵᱮᱱᱟᱣ ᱨᱟᱠᱟᱵ ᱨᱮ, ᱡᱚᱛᱚᱱ ᱡᱚᱜᱟᱣ ᱨᱮ ᱪᱮᱫ ᱮᱱᱮᱢ ᱜᱮ ᱵᱟᱝ ᱛᱟᱦᱮᱸ ᱠᱟᱱ ᱛᱟᱠᱚᱣᱟ, ᱩᱱᱠᱩᱣᱟᱜ ᱛᱤ ᱨᱮᱜᱮ ᱢᱟᱹᱞᱤᱠᱟᱱᱟ ᱪᱟᱞᱟᱣ ᱮᱱᱟ᱾ ᱟᱨ ᱩᱱᱠᱩ ᱴᱷᱮᱱ ᱦᱚᱸ ᱡᱟᱹᱱᱤᱡ ᱢᱤᱫᱴᱮᱱ ᱴᱟᱨᱜᱮᱴ ᱫᱚᱦᱚᱣᱟᱫ ᱠᱚᱣᱟ ᱡᱮ ᱟᱢ ᱱᱤᱱᱟᱹᱜ ᱞᱟᱠᱷ ᱴᱟᱠᱟ ᱥᱮ ᱱᱤᱱᱟᱹᱜ ᱠᱟᱹᱣᱰᱤ ᱟᱢ ᱟᱹᱫᱟᱹᱭ ᱠᱟᱛᱮ ᱠᱳᱢᱯᱟᱱᱤ ᱴᱷᱮᱱ ᱮᱢ ᱦᱩᱭᱩᱜᱼᱟ᱾ ᱠᱳᱢᱯᱟᱱᱤ ᱦᱩᱭᱩᱜ ᱠᱟᱱᱟ ᱥᱟᱱᱥᱮᱴ ᱞᱚ ᱥᱮ ᱥᱩᱨᱡᱟᱥᱛᱚ ᱟᱭᱤᱱ ᱢᱤᱫᱴᱮᱱ ᱛᱮᱭᱟᱨ ᱞᱮᱜᱼᱟ᱾ ᱟᱫᱚ ᱚᱱᱟ ᱫᱚ ᱪᱟᱹᱛ ᱵᱚᱸᱜᱟ ᱨᱮᱱᱟᱜ ᱢᱩᱪᱟᱹᱫ ᱢᱟᱦᱟ ᱦᱤᱞᱳᱜ ᱩᱱᱠᱩ ᱡᱚᱢᱤᱫᱟᱨ ᱠᱚ ᱟᱠᱚ ᱡᱮᱢᱚᱱ ᱱᱚᱣᱟ ᱠᱷᱟᱡᱽᱱᱟ ᱠᱚᱥᱟᱜᱟᱨ ᱨᱮ ᱮᱢ ᱦᱩᱭᱩᱜ ᱛᱮ, ᱤᱥᱴ ᱤᱱᱰᱤᱭᱟ ᱠᱳᱢᱯᱟᱱᱤᱭᱟᱜ ᱠᱚᱥᱟᱜᱟᱨ ᱨᱮ, ᱚᱱᱠᱟᱜᱮ ᱩᱱᱠᱩ ᱪᱟᱹᱥᱤᱵᱟᱹᱥᱤ ᱦᱚᱲ ᱦᱚᱸ ᱢᱤᱫᱴᱟᱝ ᱱᱤᱨᱫᱤᱥᱴᱚ ᱴᱟᱭᱤᱢ ᱥᱮ ᱢᱤᱫᱴᱟᱝ ᱤᱭᱟᱹ ᱢᱟᱦᱟ ᱠᱚ ᱤᱭᱟᱹ ᱟᱫ ᱠᱚ ᱛᱟᱦᱮᱸᱫ, ᱵᱟᱠᱷᱨᱟ ᱟᱫ ᱠᱚ ᱛᱟᱦᱮᱸᱫ, ᱤᱱᱟᱹ ᱵᱟᱠᱷᱨᱟ ᱵᱷᱤᱛᱤᱨ ᱨᱮ ᱮᱢ ᱦᱩᱭᱩᱜ ᱛᱟᱢᱟ᱾ ᱟᱨ ᱱᱩᱠᱩ ᱠᱚ ᱵᱚᱲᱦᱮᱭᱮᱱᱟ ᱪᱤᱠᱟᱹᱛᱮ? ᱡᱚᱠᱷᱚᱱ ᱜᱮ ᱱᱚᱣᱟ ᱦᱩᱲᱩ ᱪᱟᱣᱞᱮ ᱴᱷᱤᱠ ᱢᱚᱛᱚ ᱡᱚᱠᱷᱚᱱ ᱵᱟᱠᱚ ᱟᱨᱡᱟᱣ ᱫᱟᱲᱮᱭᱟᱜ ᱠᱟᱱ ᱨᱮᱦᱚᱸ, ᱠᱷᱟᱡᱽᱱᱟ ᱫᱚ ᱮᱢ ᱛᱮᱜᱮ ᱦᱩᱭᱩᱜᱼᱟ᱾ ᱟᱫᱚ ᱩᱱᱠᱩ ᱫᱚ ᱢᱟᱦᱟᱡᱚᱱ ᱴᱷᱮᱱ ᱠᱚ ᱫᱟᱨᱚᱥᱛᱚᱭᱮᱱᱟ᱾ ᱟᱫᱚ ᱢᱟᱦᱟᱡᱚᱱ ᱴᱷᱮᱱ ᱩᱱᱠᱩ ᱨᱤᱱ ᱫᱷᱟᱨ ᱦᱟᱛᱟᱣ ᱠᱟᱛᱮ ᱢᱟᱦᱟᱡᱚᱱ ᱴᱷᱮᱱ ᱩᱱᱠᱩ ᱟᱨᱦᱚᱸ ᱢᱤᱫᱴᱟᱝ ᱚᱱᱮ ᱨᱤᱱ ᱫᱷᱟᱨ ᱨᱮᱱᱟᱜ ᱥᱤᱠᱲᱤ ᱫᱚ ᱚᱠᱟ ᱨᱮᱠᱚ ᱛᱚᱞᱮᱱᱟ᱾ ᱟᱪᱪᱷᱟ, ᱦᱟᱸᱥᱫᱟ ᱜᱚᱢᱠᱮ, ᱢᱚᱱᱤᱱᱫᱚ ᱦᱟᱸᱥᱫᱟ ᱜᱚᱢᱠᱮ᱾ ᱢᱟ ᱞᱟᱹᱭ ᱛᱟᱞᱟᱝ ᱢᱮ᱾ ᱟᱢ ᱱᱚᱰᱮ ᱞᱟᱹᱭ ᱛᱟᱵᱚᱱ ᱢᱮ ᱡᱮ ᱱᱚᱣᱟ ᱠᱚᱫᱚ ᱚᱛ ᱦᱟᱥᱟ ᱡᱚᱢᱤ ᱡᱟᱭᱜᱟ ᱪᱮᱛᱟᱱ ᱡᱟᱦᱟᱸ ᱟᱹᱭᱫᱟᱹᱨ ᱛᱟᱦᱮᱸ ᱠᱟᱱ, ᱤᱱᱟᱹᱨᱮ ᱛᱤᱱᱨᱮ ᱵᱟᱹᱭᱨᱤ ᱠᱚᱣᱟᱜ ᱱᱚᱡᱚᱨ ᱯᱟᱲᱟᱣ ᱮᱱᱟ, ᱩᱱᱨᱮ ᱱᱚᱝᱠᱟᱱᱟᱜ ᱞᱟᱲᱟᱣᱱᱟ ᱠᱚ ᱠᱟᱹᱢᱤ ᱠᱚ ᱮᱦᱚᱵ ᱮᱱᱟ᱾ ᱤᱱᱟᱹ ᱥᱟᱶ ᱥᱟᱶᱛᱮ ᱟᱵᱚᱣᱟᱜ ᱡᱟᱦᱟᱸ ᱵᱟᱱᱟᱫᱷᱟᱣ ᱠᱚ ᱛᱟᱦᱮᱸ ᱠᱟᱱ, ᱥᱚᱢᱟᱡᱽ ᱨᱮᱱᱟᱜ ᱡᱟᱦᱟᱸ ᱜᱚᱲᱦᱚᱱ ᱛᱟᱦᱮᱸ ᱠᱟᱱ, ᱟᱵᱚ ᱱᱤᱡᱮᱛᱮ ᱱᱤᱡᱮ ᱟᱵᱚᱣᱟᱜ ᱥᱚᱢᱟᱡᱽ ᱵᱚᱱ ᱪᱟᱞᱟᱣᱟ, ᱟᱵᱚᱣᱟᱜ ᱢᱤᱫᱴᱮᱱ ᱠᱟᱴᱷᱟᱢᱳ ᱢᱮᱱᱟᱜ ᱛᱟᱵᱚᱱᱟ, ᱤᱱᱟᱹᱨᱮ ᱛᱤᱱᱨᱮ ᱦᱚᱥᱛᱚᱠᱠᱷᱮᱯ ᱦᱩᱭᱱᱟ, ᱩᱱᱨᱮ ᱠᱚ ᱛᱤᱸᱜᱩ ᱠᱮᱴᱮᱡ ᱮᱱᱟ, ᱛᱤᱸᱜᱩ ᱫᱟᱨᱟᱢ ᱮᱱᱟ ᱠᱚ, ᱱᱚᱣᱟ ᱦᱚᱸ ᱢᱤᱫᱴᱮᱱ ᱚᱡᱮ ᱠᱟᱱᱟ᱾ ᱦᱟᱱᱮ ᱯᱟᱹᱦᱤᱞ ᱡᱩᱜᱽ ᱨᱮᱦᱚᱸ ᱧᱮᱞ ᱦᱩᱭ ᱠᱟᱱᱟ, ᱱᱤᱛ ᱦᱚᱸ ᱧᱮᱞ ᱟᱠᱟᱱ ᱜᱮᱭᱟ ᱡᱮ ᱟᱹᱫᱤᱵᱟᱹᱥᱤ ᱥᱟᱱᱛᱟᱲ ᱠᱚᱫᱚ ᱢᱟᱱᱮ ᱟᱠᱚ ᱞᱮᱠᱟᱛᱮ ᱵᱟᱧᱪᱟᱣ ᱨᱮᱱᱟᱜ ᱡᱟᱦᱟᱸ ᱯᱚᱨᱤᱠᱟᱴᱷᱟᱢᱳ, ᱚᱱᱟ ᱫᱚ ᱡᱚᱛᱚ ᱜᱮ ᱢᱮᱱᱟᱜ ᱛᱟᱠᱚᱣᱟ᱾ ᱡᱟᱱᱟᱢ ᱠᱷᱚᱱ ᱜᱩᱡᱩᱜ ᱞᱟᱹᱜᱤᱫ ᱡᱟᱦᱟᱸ ᱠᱚ ᱞᱟᱹᱠᱛᱤ, ᱚᱱᱟ ᱠᱚᱫᱚ ᱥᱟᱱᱟᱢᱟᱜ ᱜᱮ ᱢᱮᱱᱟᱜᱼᱟ᱾ ᱟᱫᱚ ᱡᱚᱠᱷᱚᱱ ᱱᱩᱠᱩ ᱫᱚ ᱮᱴᱟᱜ ᱠᱚᱣᱟᱜ ᱫᱚ ᱞᱟᱹᱠᱛᱤ ᱵᱟᱠᱚ ᱢᱚᱱᱮ ᱠᱚᱣᱟ, ᱮᱵᱚᱝ ᱩᱱ ᱦᱚᱸ ᱛᱟᱦᱮᱸ ᱠᱟᱱᱟ, ᱱᱤᱛ ᱦᱚᱸ, ᱱᱤᱛᱟᱜ ᱦᱚᱸ ᱠᱤᱱᱛᱩ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱫᱚ ᱱᱤᱛ ᱦᱚᱸ ᱢᱮᱱᱟᱜ ᱟᱠᱟᱫ ᱜᱮᱭᱟ᱾ ᱟᱠᱚᱛᱮ ᱵᱟᱧᱪᱟᱜ ᱞᱟᱹᱜᱤᱫ ᱡᱟᱦᱟᱸ ᱠᱚ ᱞᱟᱹᱠᱛᱤ, ᱚᱱᱟ ᱠᱚᱫᱚ ᱡᱚᱛᱚ ᱜᱮ ᱦᱮᱱᱟᱜᱼᱟ᱾ ᱡᱚᱠᱷᱚᱱ ᱜᱮ ᱟᱠᱚ ᱞᱮᱠᱟᱛᱮ ᱵᱟᱧᱪᱟᱜ ᱟᱠᱚ, ᱟᱠᱚ ᱮᱴᱟᱜ ᱠᱚ ᱡᱚᱠᱷᱚᱱ ᱞᱟᱹᱠᱛᱤ ᱵᱟᱠᱚ ᱢᱚᱱᱮ ᱠᱚᱣᱟ, ᱩᱱ ᱫᱚ ᱩᱱᱠᱩ ᱪᱮᱛᱟᱱ ᱵᱤᱵᱷᱤᱱᱱᱚ ᱵᱷᱟᱵᱛᱮ ᱱᱟᱦᱟᱪᱟᱨ ᱨᱮᱱᱟᱜ ᱠᱚ ᱠᱩᱨᱩᱢᱩᱴᱩᱭ ᱜᱮᱭᱟ᱾ ᱩᱱᱠᱩᱣᱟᱜ ᱞᱟᱠᱪᱟᱨ ᱪᱮᱛᱟᱱ ᱢᱤᱫᱴᱟᱝ ᱦᱤᱡᱩᱜᱼᱟ, ᱩᱱᱠᱩᱣᱟᱜ ᱥᱚᱢᱟᱡᱽ ᱯᱚᱨᱤᱠᱟᱴᱷᱟᱢᱳ ᱪᱮᱛᱟᱱ, ᱩᱱᱠᱩᱣᱟᱜ ᱫᱷᱚᱨᱚᱢ ᱠᱚᱨᱚᱢ ᱪᱮᱛᱟᱱ ᱵᱟᱹᱭ ᱵᱟᱹᱭᱛᱮ ᱩᱱᱠᱩ ᱠᱤᱱᱛᱩ ᱟᱠᱚᱣᱟᱜ ᱢᱤᱫᱴᱟᱝ ᱡᱟᱦᱟᱸ ᱩᱭᱦᱟᱹᱨ ᱵᱷᱟᱵᱽᱱᱟ ᱠᱚ ᱞᱟᱫᱮ ᱠᱟᱛᱮ ᱩᱱᱠᱩ ᱠᱷᱚᱱ ᱟᱠᱚ ᱥᱮᱫ ᱡᱟᱛᱮ ᱠᱚ ᱦᱮᱡ ᱛᱮᱠᱚ ᱵᱟᱫᱽᱫᱷᱚᱜᱼᱟ, ᱱᱚᱝᱠᱟ ᱫᱚ ᱢᱤᱫᱴᱟᱝ ᱱᱩᱠᱩ ᱞᱟᱹᱲᱦᱟᱹᱭ ᱛᱮᱠᱚ ᱵᱟᱫᱽᱫᱷᱚ ᱠᱚ, ᱱᱚᱣᱟ ᱦᱚᱸ ᱢᱤᱫᱴᱟᱝ ᱚᱡᱮ ᱫᱚ ᱠᱟᱱ ᱜᱮᱭᱟ᱾ ᱟᱪᱪᱷᱟ, ᱢᱩᱱᱰᱟ ᱵᱤᱫᱽᱨᱳᱦᱚ ᱨᱮᱱᱟᱜ ᱠᱟᱛᱷᱟ ᱡᱩᱫᱤ ᱵᱚᱱ ᱞᱟᱹᱭᱟ, ᱚᱸᱰᱮ ᱩᱱ ᱥᱚᱢᱚᱭ ᱡᱟᱦᱟᱸ ᱢᱟᱱᱠᱤ ᱯᱨᱚᱛᱷᱟ ᱛᱟᱦᱮᱸ ᱠᱟᱱ ᱫᱚ, ᱤᱱᱟᱹᱨᱮ ᱛᱤᱱᱨᱮ ᱟᱜᱷᱟᱛ ᱯᱟᱲᱟᱣ ᱮᱱᱟ, ᱤᱱᱟᱹᱛᱮ ᱢᱩᱱᱰᱟ ᱟᱹᱫᱤᱵᱟᱹᱥᱤ ᱠᱚᱠᱚ ᱛᱤᱸᱜᱩ ᱫᱟᱨᱟᱢ ᱮᱱᱟ᱾ ᱚᱱᱠᱟᱱᱟᱜ ᱟᱨ ᱪᱮᱫ ᱪᱮᱫ ᱠᱟᱴᱷᱟᱢᱳ ᱠᱚᱨᱮ ᱟᱜᱷᱟᱛ ᱯᱟᱲᱟᱣ ᱞᱮᱱᱛᱮ ᱟᱨ ᱵᱟᱝ ᱠᱨᱟᱭᱥᱤᱥ ᱵᱮᱱᱟᱣ ᱞᱮᱱᱛᱮ ᱟᱵᱚ ᱡᱟᱦᱟᱸ ᱛᱤᱱᱟᱹᱜ ᱟᱹᱫᱤᱵᱟᱹᱥᱤ ᱞᱟᱲᱟᱣᱱᱟ ᱠᱚᱢ ᱞᱟᱹᱭ ᱠᱮᱫ, ᱤᱱᱟᱹ ᱠᱚ ᱵᱟᱹᱭ ᱵᱟᱹᱭᱛᱮ ᱮᱦᱚᱵ ᱮᱱᱟ, ᱱᱤᱭᱟᱹ ᱡᱩᱫᱤ ᱱᱟᱥᱮᱱᱟᱜ ᱮᱢ ᱞᱟᱹᱭ ᱠᱷᱟᱡ? ᱟᱵᱚᱣᱟᱜ ᱫᱷᱚᱨᱚᱢ ᱟᱨ ᱞᱟᱠᱪᱟᱨ ᱪᱮᱛᱟᱱ ᱨᱮ ᱢᱤᱫᱴᱟᱝ ᱟᱜᱷᱟᱛ ᱟᱹᱰᱤ ᱢᱟᱨᱟᱝ ᱛᱮ ᱥᱮᱴᱮᱨ ᱞᱮᱱ ᱛᱟᱦᱮᱸᱫ᱾ ᱤᱝᱨᱮᱡᱽ ᱠᱚ ᱡᱚᱠᱷᱚᱱ ᱱᱚᱣᱟ ᱫᱤᱥᱚᱢ ᱠᱚ ᱦᱮᱡ ᱮᱱᱟ, ᱵᱟᱱᱤᱡᱽᱡᱤᱠ ᱯᱨᱚᱛᱤᱥᱴᱷᱟᱱ ᱞᱮᱠᱟᱛᱮ ᱡᱚᱠᱷᱚᱱ ᱤᱥᱴ ᱤᱱᱰᱤᱭᱟ ᱠᱳᱢᱯᱟᱱᱤ ᱚᱸᱰᱮ ᱥᱮᱴᱮᱨ ᱮᱱᱟᱭ, ᱥᱟᱶ ᱥᱟᱶᱛᱮ ᱥᱮᱴᱮᱨ ᱮᱱᱟ ᱠᱚ ᱠᱷᱨᱤᱥᱪᱟᱱ ᱢᱤᱥᱚᱱᱟᱨᱤ ᱠᱚ᱾ ᱱᱩᱠᱩ ᱱᱟᱝᱠᱟᱛᱮ ᱚᱨᱛᱷᱚᱱᱳᱭᱛᱤᱠ ᱵᱷᱟᱵᱽ ᱛᱮᱠᱚ ᱩᱱᱠᱩ ᱠᱚ ᱥᱳᱥᱚᱱ ᱠᱮᱫ ᱠᱚᱣᱟ, ᱥᱮ ᱚᱱᱟ ᱠᱟᱹᱣᱰᱤᱭᱟᱹᱨᱤ ᱥᱮᱫ ᱛᱮ ᱟᱵᱚ ᱠᱚ ᱤᱭᱟᱹ ᱠᱮᱫ ᱵᱚᱱᱟ, ᱱᱤᱵᱷᱩᱡ ᱪᱟᱵᱟ ᱠᱮᱫ ᱵᱚᱱᱟ ᱠᱚ᱾ ᱟᱨ ᱱᱟᱛᱮ ᱠᱷᱨᱤᱥᱪᱟᱱ ᱢᱤᱥᱚᱱᱟᱨᱤ ᱠᱚ ᱦᱮᱡ ᱠᱟᱛᱮ ᱟᱹᱫᱤᱵᱟᱹᱥᱤ ᱦᱚᱲ ᱪᱮᱛᱟᱱ ᱨᱮ ᱞᱳᱵᱷ ᱞᱟᱞᱚᱪ ᱫᱮᱠᱷᱟᱣ ᱠᱟᱛᱮ ᱟᱠᱚᱣᱟᱜ ᱫᱷᱚᱨᱚᱢ ᱥᱮᱱ ᱠᱚ ᱩᱪᱟᱹᱲ ᱤᱫᱤ ᱠᱮᱫ ᱠᱚᱣᱟ ᱥᱮ ᱯᱟᱞᱴᱟᱣ ᱤᱫᱤ ᱠᱮᱫ ᱠᱚᱣᱟ᱾ ᱱᱚᱣᱟ ᱟᱵᱚ ᱥᱳᱥᱟᱭᱴᱤ ᱨᱤᱱ ᱦᱚᱲ ᱫᱚ ᱵᱩᱜᱤ ᱢᱮᱫ ᱛᱮᱫᱚ ᱵᱟᱠᱚ ᱧᱮᱞ ᱞᱮᱜᱼᱟ᱾ ᱮᱵᱚᱝ ᱥᱮᱫᱟᱭ ᱠᱷᱚᱱ ᱚᱠᱟ ᱢᱤᱫᱴᱟᱝ ᱟᱹᱨᱤᱪᱟᱹᱞᱤ ᱪᱟᱞᱟᱜ ᱠᱟᱱ ᱛᱟᱵᱚᱱᱟ, ᱚᱱᱟ ᱡᱟᱭᱜᱟ ᱨᱮ ᱢᱤᱫᱴᱟᱝ ᱟᱹᱰᱤ ᱢᱟᱨᱟᱝ ᱵᱟᱫᱷᱟ ᱥᱮ ᱢᱤᱫᱴᱟᱝ ᱵᱟᱫᱷᱚᱠ ᱛᱮᱭᱟᱨ ᱮᱱᱟ᱾ ᱟᱫᱚ ᱱᱚᱣᱟ ᱵᱟᱫᱷᱚᱠ ᱵᱤᱨᱩᱫᱽ ᱨᱮᱜᱮ, ᱱᱚᱣᱟ ᱵᱟᱫᱷᱚᱠ ᱠᱚ ᱪᱮᱫ ᱞᱮᱠᱟ ᱞᱟᱲᱟ ᱫᱩᱜ ᱜᱟᱱᱚᱜᱼᱟ, ᱚᱱᱟ ᱵᱤᱨᱩᱫᱽ ᱨᱮᱜᱮ ᱢᱤᱫᱴᱟᱝ ᱱᱚᱣᱟ ᱚᱥᱚᱱᱛᱳᱥ ᱥᱮ ᱢᱤᱫᱴᱟᱝ ᱜᱨᱤᱵᱷᱟᱱᱥ ᱛᱮᱭᱟᱨ ᱮᱱ ᱛᱟᱠᱚᱣᱟ, ᱡᱮ ᱱᱚᱣᱟ ᱫᱚ ᱱᱩᱠᱩ ᱤᱝᱨᱮᱡᱽ ᱫᱚ ᱱᱚᱰᱮ ᱠᱷᱚᱱ ᱫᱚ ᱥᱮ ᱱᱩᱠᱩ ᱵᱨᱤᱴᱤᱥ ᱠᱚ ᱥᱮ ᱵᱨᱤᱴᱤᱥ ᱨᱮᱱ ᱢᱤᱫᱴᱟᱝ ᱯᱟᱨᱴ ᱠᱟᱱᱟ ᱠᱚ ᱱᱩᱠᱩ ᱢᱟ᱾ ᱛᱚ ᱥᱩᱛᱚᱨᱟᱝ ᱱᱩᱠᱩ ᱦᱚᱸ ᱱᱚᱣᱟ ᱵᱤᱨᱩᱫᱽ ᱨᱮ ᱞᱟᱲᱟᱣᱱᱟ ᱫᱚ ᱮᱠᱟᱞ ᱞᱟᱹᱠᱛᱤ ᱢᱮᱱᱟᱜᱼᱟ᱾ ᱱᱩᱠᱩ ᱵᱤᱨᱩᱫᱽ ᱨᱮ ᱞᱟᱲᱟᱣ ᱫᱚ ᱥᱮ ᱦᱟᱹᱛᱭᱟᱹᱨ ᱫᱚ ᱥᱟᱵ ᱛᱮᱜᱮ ᱞᱟᱹᱠᱛᱤ ᱛᱟᱦᱮᱸ ᱠᱟᱱ ᱛᱟᱠᱚᱣᱟ᱾ ᱟᱹᱫᱤᱵᱟᱹᱥᱤ ᱠᱚ ᱫᱟᱨᱟᱭ ᱛᱮ ᱦᱩᱭ ᱟᱠᱟᱱ ᱟᱹᱰᱤ ᱟᱭᱢᱟ ᱞᱟᱲᱟᱣᱱᱟ ᱠᱚᱨᱮᱱᱟᱜ ᱠᱟᱛᱷᱟ ᱧᱟᱢ ᱮᱱᱟ, ᱟᱵᱤᱱ ᱵᱮᱱ ᱞᱟᱹᱭ ᱠᱮᱫᱟ᱾ ᱢᱮᱱᱠᱷᱟᱱ ᱱᱚᱜᱼᱚᱭ ᱱᱩᱱᱟᱹᱜ ᱜᱟᱱ ᱟᱹᱫᱤᱵᱟᱹᱥᱤ ᱞᱟᱲᱟᱣᱱᱟ ᱦᱩᱭ ᱠᱟᱱ ᱨᱮᱦᱚᱸ, ᱱᱩᱱᱟᱹᱜ ᱜᱟᱱ ᱦᱩᱞ ᱨᱮᱠᱚ ᱥᱮᱞᱮᱫ ᱠᱟᱱ ᱨᱮᱦᱚᱸ, ᱥᱟᱱᱛᱟᱲ ᱦᱩᱞ ᱵᱮᱜᱚᱨ ᱛᱮᱦᱚᱸ ᱟᱹᱰᱤ ᱟᱭᱢᱟ ᱦᱩᱞ ᱠᱚ ᱦᱩᱭ ᱟᱠᱟᱱᱟ ᱟᱹᱫᱤᱵᱟᱹᱥᱤ ᱠᱚ ᱦᱚᱛᱮᱛᱮ᱾ ᱱᱚᱜᱼᱚ ᱱᱚᱣᱟ ᱠᱚᱨᱮᱱᱟᱜ ᱡᱟᱦᱟᱸ ᱢᱮᱛᱟᱜ ᱢᱟ ᱞᱤᱢᱤᱴᱮᱥᱚᱱ, ᱟᱨ ᱵᱟᱝ ᱚᱠᱟ ᱴᱷᱮᱱ, ᱚᱠᱟ ᱥᱮᱫ ᱛᱮ ᱱᱚᱜᱼᱚ ᱱᱚᱣᱟ ᱦᱩᱞ ᱠᱚᱫᱚ ᱠᱷᱟᱴᱚ ᱞᱮᱱᱟ? ᱟᱫᱚ ᱟᱵᱚ ᱫᱚᱵᱚᱱ ᱧᱮᱞ ᱟᱠᱟᱫ ᱵᱚᱱ, ᱡᱟᱦᱟᱸ ᱛᱤᱱᱟᱹᱜ ᱜᱟᱱ ᱟᱹᱫᱤᱵᱟᱹᱥᱤ ᱦᱩᱞ ᱥᱮ ᱟᱸᱫᱳᱲ ᱥᱮ ᱟᱱᱫᱳᱞᱚᱱ ᱥᱮ ᱵᱤᱫᱽᱨᱳᱦᱚ ᱦᱩᱭ ᱟᱠᱟᱱᱟ, ᱡᱚᱛᱚ ᱜᱮ ᱢᱤᱫᱴᱟᱝ ᱦᱚᱴᱟᱛ ᱥᱮ ᱟᱪᱠᱟ ᱞᱮᱠᱟ ᱜᱮ ᱦᱩᱭ ᱜᱚᱫ ᱠᱟᱱᱟ, ᱢᱤᱫᱴᱟᱝ ᱫᱤᱨᱜᱷᱚᱢᱮᱭᱟᱫ ᱢᱤᱫᱴᱟᱝ ᱯᱚᱨᱤᱠᱚᱞᱯᱚᱱᱟ, ᱱᱚᱣᱟ ᱫᱚ ᱡᱟᱹᱱᱤᱡ ᱠᱷᱟᱱ ᱵᱟᱝ ᱛᱟᱦᱮᱸ ᱠᱟᱱᱟ᱾ ᱟᱪᱪᱷᱟ᱾ ᱱᱚᱣᱟ ᱫᱚ ᱢᱤᱫᱴᱟᱝ ᱡᱟᱦᱟᱸ ᱠᱚᱨᱮᱱᱟᱜ ᱟᱱᱟᱴ, ᱡᱟᱦᱟᱸ ᱴᱚᱴᱷᱟ ᱨᱮᱱᱟᱜ ᱟᱱᱟᱴ, ᱡᱟᱦᱟᱸ ᱥᱮ ᱚᱱᱟ ᱠᱚᱨᱮ ᱜᱮ ᱱᱚᱣᱟ ᱫᱚ ᱦᱩᱭ ᱠᱟᱱᱟ᱾ ᱮᱵᱚᱝ ᱡᱟᱦᱟᱸᱭ ᱠᱚᱣᱟᱜ ᱟᱱᱟᱴ, ᱚᱱᱟ ᱠᱚᱨᱮ ᱜᱮ ᱦᱩᱭ ᱠᱟᱱᱟ᱾ ᱫᱤᱛᱤᱭᱚ ᱱᱟᱢᱵᱟᱨ ᱦᱩᱭᱩᱜ ᱠᱟᱱᱟ, ᱡᱟᱦᱟᱸᱭ ᱠᱚ, ᱢᱟᱱᱮ, ᱱᱮᱛᱨᱤᱛᱛᱚ ᱠᱚ ᱡᱟᱦᱟᱸᱭ ᱠᱚ ᱛᱟᱦᱮᱸ ᱠᱟᱱᱟ, ᱚᱱᱮᱠ ᱥᱚᱢᱚᱭ ᱜᱮ ᱡᱟᱦᱟᱱᱟᱜ ᱢᱤᱫᱴᱟᱝ ᱟᱹᱫᱤᱵᱟᱹᱥᱤ ᱥᱮ ᱥᱟᱱᱛᱟᱲ ᱠᱚ ᱢᱤᱫᱴᱟᱝ ᱟᱱᱟᱴ ᱦᱩᱭ ᱠᱟᱱᱟ, ᱚᱸᱰᱮ ᱮᱴᱟᱜ ᱠᱚᱠᱚ ᱫᱟᱹᱲ ᱪᱟᱞᱟᱣ ᱠᱟᱱᱟ, ᱢᱮᱱᱠᱷᱟᱱ ᱚᱠᱚᱭ ᱠᱟᱱᱟᱭ ᱱᱮᱛᱟ, ᱩᱱᱤ ᱦᱚᱸ ᱵᱟᱠᱚ ᱧᱮᱞ ᱴᱷᱤᱠ ᱮᱫᱟ, ᱩᱱᱤᱭᱟᱜ ᱱᱮᱛᱨᱤᱛᱛᱚ ᱫᱚ ᱦᱚᱭᱛᱳ ᱴᱷᱤᱠ ᱴᱷᱟᱠ ᱵᱟᱠᱚ, ᱟᱹᱫᱤᱵᱟᱹᱥᱤ ᱟᱱᱟᱴ ᱠᱟᱱᱟ, ᱚᱱᱟ ᱞᱟᱹᱜᱤᱫ ᱠᱚ ᱫᱟᱹᱲ ᱪᱟᱞᱟᱣ ᱠᱟᱱᱟ ᱠᱚ᱾ ᱫᱤᱛᱤᱭᱚ ᱱᱟᱢᱵᱟᱨ ᱦᱩᱭᱩᱜ ᱠᱟᱱᱟ ᱡᱮ ᱟᱹᱫᱤᱵᱟᱹᱥᱤ ᱟᱨ ᱥᱟᱱᱛᱟᱲ ᱠᱚᱫᱚ ᱚᱱᱮᱠ ᱥᱚᱢᱚᱭ ᱜᱮ ᱞᱮᱠᱷᱟ ᱛᱮᱦᱚᱸ ᱠᱚ ᱠᱚᱢ ᱜᱮᱭᱟ ᱠᱚ᱾ ᱢᱟᱱᱮ ᱡᱟᱦᱟᱸ ᱢᱤᱫᱴᱟᱝ ᱟᱱᱫᱳᱞᱚᱱ ᱢᱟᱨᱟᱝ ᱟᱠᱟᱨ ᱛᱮ ᱤᱫᱤ ᱞᱟᱹᱜᱤᱫ ᱡᱟᱦᱟᱸ ᱛᱤᱱᱟᱹᱜ ᱜᱟᱱ ᱦᱚᱲ ᱡᱚᱲ ᱫᱚᱨᱠᱟᱨ, ᱩᱱᱠᱩ ᱚᱱᱟ ᱛᱮᱦᱚᱸ ᱠᱚ ᱠᱚᱢ ᱟᱠᱚ᱾ ᱫᱤᱛᱤᱭᱚ ᱱᱟᱢᱵᱟᱨ ᱦᱩᱭᱩᱜ ᱠᱟᱱᱟ, ᱩᱱᱫᱚ ᱟᱵᱚ ᱱᱩᱠᱩ ᱟᱹᱫᱤᱵᱟᱹᱥᱤ ᱠᱚᱫᱚ ᱟᱠᱚᱣᱟᱜ ᱦᱟᱹᱛᱭᱟᱹᱨ ᱠᱚ, ᱡᱟᱦᱟᱸ ᱠᱚ ᱟᱜᱼᱥᱟᱨ, ᱠᱟᱹᱯᱤ, ᱴᱮᱸᱜᱚᱡ, ᱱᱚᱣᱟ ᱠᱚ ᱟᱛᱮ ᱠᱚ ᱞᱟᱹᱲᱦᱟᱹᱭ ᱠᱟᱱᱟ᱾ ᱢᱮᱱᱠᱷᱟᱱ ᱱᱚᱣᱟ ᱫᱚ ᱞᱟᱹᱲᱦᱟᱹᱭ ᱫᱚ ᱛᱟᱦᱮᱸ ᱠᱟᱱᱟ ᱦᱟᱱᱠᱩ ᱤᱝᱨᱮᱡᱽ ᱵᱤᱨᱳᱫᱷ ᱨᱮ, ᱡᱚᱢᱤᱫᱟᱨ ᱵᱤᱨᱳᱫᱷ ᱨᱮ᱾ ᱱᱩᱠᱩ ᱠᱚᱣᱟᱜ ᱢᱤᱫᱴᱟᱝ ᱨᱟᱡᱽ ᱥᱚᱠᱛᱤ ᱦᱮᱱᱟᱜ ᱛᱟᱠᱚᱣᱟ, ᱚᱱᱟ ᱵᱤᱨᱩᱫᱽ ᱨᱮ ᱱᱩᱠᱩ ᱠᱚ ᱞᱟᱹᱲᱦᱟᱹᱭ ᱠᱟᱱᱟ ᱠᱚ᱾ ᱟᱹᱫᱤᱵᱟᱹᱥᱤ ᱠᱚ ᱥᱟᱸᱜᱮ ᱠᱟᱱ ᱨᱮᱦᱚᱸ, ᱟᱹᱫᱤᱵᱟᱹᱥᱤ ᱠᱚᱫᱚ ᱱᱚᱣᱟ ᱵᱷᱟᱨᱚᱛ ᱫᱤᱥᱚᱢ ᱥᱮ ᱫᱷᱟᱹᱨᱛᱤ ᱨᱮ ᱟᱹᱰᱤ ᱟᱭᱢᱟ ᱨᱚᱠᱚᱢ ᱱᱩᱠᱩᱣᱟᱜ ᱞᱟᱠᱪᱟᱨ ᱡᱩᱫᱟᱹ ᱜᱮ ᱛᱟᱠᱚᱣᱟ, ᱱᱩᱠᱩᱣᱟᱜ ᱫᱷᱚᱨᱚᱢ ᱡᱩᱫᱟᱹ ᱜᱮ ᱛᱟᱠᱚᱣᱟ, ᱯᱟᱹᱨᱥᱤ ᱵᱚᱫᱚᱞ ᱡᱩᱫᱟᱹ ᱜᱮ᱾ ᱡᱚᱠᱷᱚᱱ ᱜᱮ ᱢᱤᱫ ᱯᱟᱹᱨᱥᱤ ᱨᱮᱱ ᱦᱚᱲ ᱠᱚ ᱟᱱᱫᱳᱞᱚᱱ ᱛᱟᱠᱚ, ᱮᱴᱟᱜ ᱠᱚᱣᱟᱜ ᱩᱱᱟᱹᱜ ᱜᱟᱱ ᱫᱚᱨᱚᱫ ᱥᱮ ᱜᱚᱨᱚᱡᱽ ᱵᱟᱝ ᱛᱟᱦᱮᱸ ᱫᱟᱲᱮᱭᱟᱭ ᱠᱟᱱᱟ᱾ ᱟᱹᱫᱤᱵᱟᱹᱥᱤ ᱡᱚᱠᱷᱚᱱ ᱞᱟᱹᱲᱦᱟᱹᱭ ᱠᱟᱫᱟ, ᱮᱴᱟᱜ ᱠᱚᱣᱟᱜ ᱜᱚᱲᱚ ᱥᱚᱯᱚᱦᱚᱫ ᱧᱟᱢ ᱞᱟᱹᱜᱤᱫ ᱡᱟᱦᱟᱸ ᱠᱚ ᱫᱚᱨᱠᱟᱨ, ᱚᱱᱟ ᱠᱚᱦᱚᱸ ᱠᱤᱱᱛᱩ ᱱᱩᱠᱩ ᱫᱚ ᱵᱟᱠᱚ ᱠᱷᱚᱡ ᱟᱠᱟᱫ ᱥᱮ ᱵᱟᱠᱚ ᱯᱚᱨᱤᱠᱚᱞᱯᱚᱱᱟ ᱱᱚᱣᱟ ᱫᱚ ᱟᱠᱚ ᱥᱩᱢᱩᱝᱟᱜ ᱢᱤᱫᱴᱟᱝ ᱞᱟᱹᱲᱦᱟᱹᱭ ᱞᱮᱠᱟᱛᱮ ᱧᱮᱞ ᱟᱠᱟᱱᱟ᱾ ᱟᱨ ᱢᱤᱫᱴᱟᱝ ᱦᱩᱭᱩᱜ ᱠᱟᱱᱟ, ᱟᱱᱟᱴ ᱨᱮᱠᱚ ᱯᱟᱲᱟᱣ ᱠᱟᱱᱟ, ᱱᱟᱦᱟᱪᱟᱨ ᱦᱚᱪᱚᱜ ᱠᱟᱱᱟ ᱠᱚ, ᱠᱚᱪᱞᱚᱱ ᱦᱚᱪᱚᱜ ᱠᱟᱱᱟ ᱠᱚ, ᱨᱚᱰᱚᱡ ᱦᱚᱪᱚᱜ ᱠᱟᱱᱟ ᱠᱚ᱾ ᱛᱟᱦᱞᱮ ᱱᱩᱠᱩ ᱫᱚ ᱪᱤᱠᱟᱹ ᱵᱟᱧᱪᱟᱜ ᱞᱟᱹᱜᱤᱫ ᱡᱟᱦᱟᱸ ᱜᱮ ᱠᱷᱟᱱ ᱡᱤᱣᱤ ᱮᱢ ᱦᱩᱭᱩᱜ ᱠᱷᱟᱱ ᱡᱤᱣᱤ ᱟᱞᱟᱭ ᱦᱩᱭᱩᱜᱼᱟ, ᱱᱚᱝᱠᱟ ᱠᱚ ᱢᱤᱫᱴᱟᱝ ᱠᱩᱨᱩᱢᱩᱴᱩ ᱟᱠᱟᱫᱟ ᱠᱚ᱾ ᱢᱮᱱᱠᱷᱟᱱ ᱢᱤᱫᱴᱟᱝ ᱞᱟᱹᱲᱦᱟᱹᱭ ᱡᱩᱫᱤ ᱞᱟᱦᱟ ᱤᱫᱤ ᱦᱩᱭᱩᱜᱼᱟ, ᱱᱚᱣᱟ ᱞᱟᱹᱜᱤᱫ ᱢᱤᱫᱴᱟᱝ ᱨᱚᱥᱚᱫ ᱫᱚᱨᱠᱟᱨ ᱛᱚ᱾ ᱡᱟᱦᱟᱸᱭ ᱠᱚ ᱪᱟᱞᱟᱣ ᱟᱠᱟᱱ ᱠᱚ ᱩᱯᱤ ᱞᱮᱠᱟ ᱠᱚ ᱫᱚᱱ ᱜᱚᱡ ᱠᱟᱱᱟ ᱠᱚ, ᱜᱚᱡ ᱟᱜᱼᱥᱟᱨ ᱠᱚ ᱪᱟᱵᱟᱣ ᱟᱠᱟᱱ ᱛᱟᱠᱚᱣᱟ, ᱱᱩᱠᱩᱣᱟᱜ ᱡᱚᱢᱟᱜ ᱪᱟᱵᱟᱣ ᱟᱠᱟᱱᱟ, ᱱᱩᱠᱩᱣᱟᱜ ᱨᱚᱥᱚᱫ ᱡᱟᱦᱟᱸ ᱞᱮᱠᱟᱛᱮ ᱠᱚᱱᱴᱤᱱᱤᱭᱩ ᱤᱫᱤ ᱦᱩᱭᱩᱜᱼᱟ, ᱱᱚᱣᱟ ᱠᱚ ᱠᱤᱱᱛᱩ ᱱᱩᱠᱩ ᱴᱷᱮᱱ ᱵᱟᱝ ᱛᱟᱦᱮᱸ ᱠᱟᱱᱟ᱾ ᱦᱳᱭ, ᱦᱳᱭ᱾ ᱱᱚᱜᱼᱚ ᱱᱚᱝᱠᱟ ᱟᱹᱰᱤ ᱠᱤᱪᱷᱩ ᱚᱡᱮ ᱦᱚᱛᱮᱡ ᱛᱮ ᱱᱩᱠᱩᱣᱟᱜ ᱡᱟᱦᱟᱸ ᱟᱸᱫᱳᱲ ᱥᱮ ᱱᱚᱣᱟ ᱠᱚᱫᱚ ᱴᱷᱤᱠ ᱴᱷᱟᱠ ᱡᱟᱭᱜᱟ ᱨᱮ ᱵᱟᱠᱚ ᱥᱮᱴᱮᱨ ᱫᱟᱲᱮ ᱠᱟᱫᱟ᱾ ᱢᱮᱱᱠᱷᱟᱱ ᱡᱚᱛᱚ ᱥᱚᱢᱚᱭ ᱜᱮ ᱵᱟᱠᱚ ᱥᱮᱴᱮᱨ ᱫᱟᱲᱮᱭᱟᱜ ᱚᱱᱠᱟ ᱫᱚ ᱵᱟᱝ, ᱱᱩᱠᱩᱣᱟᱜ ᱟᱭᱢᱟ ᱥᱚᱢᱚᱭ ᱜᱮ ᱡᱚᱥ ᱨᱮᱜᱮ ᱠᱚ ᱥᱮᱴᱮᱨ ᱫᱟᱲᱮ ᱠᱟᱣᱫᱟ ᱠᱚ᱾ ᱩᱱ ᱥᱚᱢᱚᱭ ᱫᱚ ᱟᱨ ᱢᱤᱫᱴᱟᱝ ᱧᱮᱞ ᱦᱩᱭ ᱠᱟᱱᱟ, ᱢᱤᱫᱴᱟᱝ ᱨᱟᱡᱽᱟᱹᱨᱤ ᱥᱮ ᱢᱤᱫᱴᱟᱝ ᱪᱮᱛᱚᱱᱟ ᱡᱟᱦᱟᱸ ᱫᱚᱨᱠᱟᱨ ᱛᱟᱦᱮᱸ ᱠᱟᱱᱟ ᱢᱤᱫᱴᱟᱝ ᱞᱟᱹᱲᱦᱟᱹᱭ ᱞᱟᱹᱜᱤᱫ, ᱚᱱᱟ ᱫᱚ ᱱᱩᱠᱩ ᱴᱷᱮᱱ ᱢᱤᱫᱴᱟᱝ ᱫᱤᱨᱜᱷᱚᱢᱮᱭᱟᱫᱤ ᱡᱟᱦᱟᱸ ᱢᱤᱫᱴᱟᱝ ᱯᱚᱨᱤᱠᱚᱞᱯᱚᱱᱟ ᱱᱚᱣᱟ ᱠᱚᱨᱮ ᱞᱟᱹᱲᱦᱟᱹᱭ ᱞᱟᱹᱜᱤᱫ ᱥᱟᱠᱥᱮᱥ ᱞᱟᱹᱜᱤᱫ ᱥᱮ ᱱᱚᱣᱟ ᱠᱚ, ᱚᱱᱟ ᱠᱚᱫᱚ ᱵᱟᱝ ᱛᱟᱦᱮᱸ ᱠᱟᱱᱟ᱾ ᱟᱪᱪᱷᱟ᱾ ᱞᱟᱹᱲᱦᱟᱹᱭ ᱦᱩᱭᱩᱜᱼᱟ, ᱞᱟᱹᱲᱦᱟᱹᱭ ᱦᱩᱭᱩᱜᱼᱟ, ᱱᱚᱣᱟ ᱠᱚᱦᱚᱸ ᱱᱩᱠᱩᱣᱟᱜ ᱞᱟᱹᱲᱦᱟᱹᱭ ᱥᱮ ᱟᱱᱫᱳᱞᱚᱱ ᱥᱮ ᱱᱩᱠᱩ ᱦᱩᱞ ᱨᱮ ᱱᱚᱣᱟ ᱠᱚ ᱢᱤᱫᱴᱟᱝ ᱟᱠᱚᱣᱟᱜ ᱜᱷᱟᱴᱛᱤ ᱤᱧ ᱧᱮᱞ ᱦᱩᱭ ᱠᱟᱱᱟ᱾ ᱟᱪᱪᱷᱟ, ᱠᱟᱱᱦᱟᱭᱞᱟᱞ ᱜᱚᱢᱠᱮ, ᱱᱚᱣᱟ ᱞᱟᱹᱭ ᱛᱟᱵᱚᱱ ᱢᱮ ᱡᱮ ᱟᱥᱚᱠᱟᱭᱛᱮ ᱞᱟᱲᱟᱣᱱᱟ ᱞᱮᱠᱟᱱᱟᱜ ᱱᱚᱝᱠᱟᱱᱟᱜ ᱢᱤᱫᱴᱮᱱ ᱥᱟᱛᱟᱢ ᱱᱤᱭᱟᱹ ᱡᱩᱫᱤ ᱥᱟᱠᱥᱮᱥᱚᱜ ᱦᱩᱭᱩᱜᱼᱟ, ᱮᱱᱠᱷᱟᱱ ᱱᱤᱭᱟᱹ ᱞᱟᱹᱜᱤᱫ ᱛᱮ ᱡᱟᱦᱟᱸᱭ ᱱᱟᱜᱚᱨᱤᱠ ᱥᱚᱢᱟᱡᱽ ᱟᱨ ᱵᱟᱝ ᱵᱩᱫᱽᱫᱷᱤᱡᱤᱵᱤ ᱥᱚᱢᱟᱡᱽ ᱟᱨ ᱵᱟᱝᱠᱷᱟᱱ ᱥᱤᱠᱠᱷᱤᱛᱚ ᱥᱚᱢᱟᱡᱽ, ᱱᱩᱠᱩᱣᱟᱜ ᱦᱚᱸ ᱢᱤᱫᱴᱮᱱ ᱥᱟᱯᱳᱨᱴ ᱫᱚᱨᱠᱟᱨᱚᱜᱼᱟ᱾ ᱟᱨ ᱱᱚᱜᱼᱚ ᱱᱚᱣᱟ ᱥᱟᱯᱳᱨᱴ ᱫᱚ ᱯᱟᱞᱮᱱ ᱱᱚᱣᱟ ᱟᱹᱫᱤᱵᱟᱹᱥᱤ ᱞᱟᱲᱟᱣᱱᱟ ᱠᱚ ᱞᱟᱹᱜᱤᱫ ᱛᱮ ᱩᱱᱟᱹᱜ ᱫᱚ ᱵᱟᱝ ᱛᱟᱦᱮᱸ ᱠᱟᱱᱟ᱾ ᱱᱚᱣᱟ ᱦᱚᱸ ᱢᱤᱫᱴᱮᱱ ᱚᱡᱮ ᱠᱟᱱᱟ᱾ ᱟᱨ ᱱᱚᱣᱟ, ᱱᱤᱭᱟᱹ ᱠᱚ ᱛᱟᱭᱚᱢᱚᱜ ᱨᱮᱱᱟᱜ᱾ ᱦᱮᱸ, ᱱᱚᱣᱟ ᱫᱚ ᱚᱡᱮ ᱢᱟ ᱠᱟᱱ ᱜᱮᱭᱟ᱾ ᱟᱨ ᱱᱚᱣᱟ ᱡᱮ ᱵᱟᱝ ᱧᱟᱢᱚᱜ ᱨᱮᱱᱟᱜ ᱠᱟᱛᱷᱟ ᱦᱚᱸ ᱠᱟᱱ ᱜᱮᱭᱟ᱾ ᱟᱪᱪᱷᱟ᱾ ᱪᱮᱫᱟᱜ ᱵᱟᱝᱢᱟ ᱵᱷᱟᱨᱚᱛᱤᱭᱚ ᱥᱚᱢᱟᱡᱽ ᱵᱮᱵᱚᱥᱛᱷᱟ ᱥᱮ ᱵᱷᱟᱨᱚᱛ ᱨᱮᱱᱟᱜ ᱡᱟ ᱥᱟᱶᱛᱟ ᱟᱹᱨᱤ ᱢᱮᱱᱟᱜᱼᱟ, ᱚᱱᱟ ᱞᱮᱠᱟᱛᱮ ᱟᱵᱚ ᱫᱚ ᱡᱮᱦᱮᱛᱩ ᱚᱱᱟᱨᱡᱚ ᱜᱳᱥᱴᱤ ᱠᱟᱱᱟ ᱵᱚᱱ, ᱟᱹᱫᱤᱵᱟᱹᱥᱤ ᱫᱚ ᱢᱩᱞᱚᱛᱚ ᱚᱱᱟᱨᱡᱚ ᱠᱟᱱᱟ ᱠᱚ᱾ ᱟᱨᱡᱚ ᱚᱱᱟᱨᱡᱚ ᱨᱮᱱᱟᱜ ᱞᱟᱹᱲᱦᱟᱹᱭ ᱫᱚ ᱟᱹᱰᱤ ᱥᱮᱫᱟᱭ ᱠᱷᱚᱱ ᱢᱮᱱᱟᱜᱼᱟ᱾ ᱮᱵᱚᱝ ᱚᱱᱟ ᱞᱟᱹᱲᱦᱟᱹᱭ ᱨᱮᱱᱟᱜ ᱢᱤᱫᱴᱟᱝ, ᱢᱟᱱᱮ, ᱚᱱᱮ ᱡᱮ ᱢᱤᱫᱴᱟᱝ ᱵᱳᱭᱥᱚᱢᱢᱚ ᱢᱮᱱᱟᱜᱼᱟ, ᱵᱳᱭᱥᱚᱢᱢᱚ ᱫᱚ ᱢᱤᱫᱴᱟᱝ ᱡᱟᱹᱛᱤ ᱵᱮᱵᱚᱥᱛᱷᱟ, ᱚᱠᱟᱨᱮ ᱢᱤᱫᱴᱟᱝ ᱚᱥᱯᱨᱤᱥᱥᱚᱛᱟ ᱨᱮᱱᱟᱜ ᱢᱤᱫᱴᱟᱝ ᱵᱮᱯᱟᱨ ᱢᱮᱱᱟᱜᱼᱟ᱾ ᱩᱪᱪᱚ ᱵᱚᱨᱱᱚ ᱨᱤᱱ ᱦᱚᱲ ᱠᱚ ᱚᱠᱚᱭ ᱥᱮᱪᱮᱫ ᱟᱹᱨᱤ ᱥᱮᱱ ᱛᱮᱠᱚ ᱞᱟᱦᱟ ᱟᱠᱟᱱᱟ, ᱩᱱᱠᱩᱣᱟᱜ ᱢᱮᱫ ᱛᱮ ᱟᱵᱚ ᱫᱚ ᱢᱤᱫᱴᱟᱝ ᱵᱩᱱᱩᱣᱟᱹ ᱡᱟᱹᱛᱤ ᱞᱮᱠᱟᱛᱮ ᱠᱚ ᱢᱚᱱᱮ ᱟᱠᱟᱫ ᱵᱚᱱᱟ᱾ ᱟᱵᱚ ᱫᱚ ᱢᱤᱫᱴᱟᱝ ᱡᱮ ᱟᱵᱚᱣᱟᱜ ᱫᱚ ᱠᱟᱞᱪᱟᱨ ᱢᱮᱱᱟᱜᱼᱟ ᱥᱮ ᱵᱟᱹᱱᱩᱜᱼᱟ, ᱚᱱᱟ ᱫᱷᱮᱭᱟᱱ ᱫᱷᱟᱨᱚᱱᱟ ᱜᱮ ᱵᱟᱹᱱᱩᱜ ᱛᱟᱠᱚᱣᱟ᱾ ᱟᱵᱚ ᱡᱮ ᱢᱤᱫᱴᱟᱝ ᱥᱚᱥᱱᱚᱜ ᱥᱮ ᱢᱤᱫᱴᱟᱝ ᱛᱷᱤᱛᱤᱭᱟᱱ ᱨᱮᱱ ᱢᱤᱫᱴᱟᱝ ᱥᱨᱚᱥᱴᱟ ᱠᱟᱱᱟ ᱵᱚᱱ, ᱚᱱᱟ ᱫᱷᱮᱭᱟᱱ ᱫᱷᱟᱨᱚᱱᱟ ᱦᱚᱸ ᱵᱟᱝ ᱛᱟᱦᱮᱸ ᱠᱟᱱ ᱛᱟᱠᱚᱣᱟ᱾ ᱚᱱᱟ ᱡᱟᱨ ᱯᱷᱚᱞᱮ ᱩᱱᱠᱩ ᱨᱮᱱ ᱵᱩᱫᱽᱫᱷᱤ ᱟᱵᱚ ᱡᱮ ᱵᱟᱠᱚ ᱥᱚᱯᱚᱦᱚᱫ ᱵᱚᱱᱟ ᱥᱮ ᱵᱟᱠᱚ ᱜᱚᱲᱚ ᱟᱵᱚᱱᱟ, ᱱᱚᱣᱟ ᱫᱚ ᱥᱟᱵᱷᱟᱵᱤᱠ ᱛᱟᱦᱮᱸ ᱠᱟᱱᱟ᱾ ᱚᱱᱟ ᱤᱥᱴ ᱤᱱᱰᱤᱭᱟ ᱠᱳᱢᱯᱟᱱᱤ ᱟᱢᱚᱞ ᱨᱮ ᱡᱟᱜᱮ ᱠᱨᱤᱥᱚᱠ ᱵᱤᱫᱽᱫᱨᱳᱦᱚ ᱠᱚ, ᱪᱟᱹᱥᱤᱵᱟᱹᱥᱤ ᱦᱚᱲ ᱠᱚ ᱞᱟᱲᱟᱣ ᱟᱠᱟᱱᱟ, ᱚᱱᱟᱨᱮ ᱩᱱ ᱡᱚᱠᱷᱟᱜ ᱠᱳᱱᱳ ᱵᱩᱫᱽᱫᱷᱤᱡᱤᱵᱤᱭᱟᱜ ᱠᱳᱱᱳ ᱥᱟᱯᱳᱨᱴ ᱜᱮ ᱵᱟᱝ ᱛᱟᱦᱮᱸ ᱠᱟᱱ ᱛᱟᱠᱚᱣᱟ᱾ ᱟᱨ ᱯᱨᱚᱠᱨᱤᱛᱚ ᱚᱨᱛᱷᱮ ᱩᱱ ᱡᱚᱠᱷᱟᱜ ᱫᱚ ᱵᱩᱫᱽᱫᱷᱤᱡᱤᱵᱤ ᱜᱮ ᱟᱹᱣᱨᱤ ᱠᱚ ᱡᱟᱱᱟᱢᱚᱜᱼᱟ᱾ ᱤᱥᱴ ᱤᱱᱰᱤᱭᱟ ᱠᱳᱢᱯᱟᱱᱤ ᱡᱚᱠᱷᱚᱱ ᱱᱚᱣᱟ ᱨᱮᱡᱤᱢᱮ ᱪᱟᱹᱞᱩ ᱠᱮᱫᱟ, ᱟᱭᱟᱜ ᱥᱟᱥᱚᱱ ᱵᱮᱵᱚᱥᱛᱷᱟ ᱪᱟᱹᱞᱩ ᱠᱮᱫᱟ, ᱩᱱ ᱡᱚᱠᱷᱟᱜ ᱫᱚ ᱤᱝᱨᱮᱡᱤ ᱥᱤᱠᱠᱷᱟ ᱵᱮᱵᱚᱥᱛᱷᱟ ᱛᱮᱦᱚᱸ ᱵᱷᱟᱨᱚᱛᱤᱭᱚ ᱫᱚ ᱩᱱ ᱦᱚᱸ ᱟᱹᱣᱨᱤ ᱠᱚ ᱠᱮᱴᱮᱡᱚᱜᱼᱟ᱾ ᱢᱮᱱᱠᱷᱟᱱ ᱟᱹᱫᱤᱵᱟᱹᱥᱤ ᱠᱚ ᱵᱟᱫ ᱠᱟᱛᱮ ᱨᱮᱦᱚᱸ ᱟᱨᱚ ᱡᱟᱦᱟᱸᱭ ᱥᱟᱨᱮᱡ ᱟᱠᱟᱱ ᱟᱹᱰᱤ ᱟᱭᱢᱟ ᱵᱷᱟᱨᱚᱛᱤᱭᱚ ᱥᱚᱢᱟᱡᱽ, ᱱᱩᱠᱩᱣᱟᱜ ᱥᱟᱯᱳᱨᱴ, ᱱᱩᱠᱩᱣᱟᱜ ᱜᱚᱲᱚ ᱜᱚᱯᱚᱲᱚ ᱟᱨ ᱵᱟᱝ ᱢᱤᱫᱴᱮᱱ ᱫᱟᱭᱟ ᱫᱩᱞᱟᱹᱲ ᱱᱚᱣᱟ ᱠᱚ ᱞᱟᱹᱜᱤᱫ ᱛᱮ ᱵᱟᱝ ᱛᱟᱦᱮᱸ ᱠᱟᱱᱟ, ᱱᱚᱝᱠᱟ ᱦᱚᱸᱛᱚ ᱧᱮᱞ ᱟᱠᱟᱱᱟ ᱯᱟᱞᱮ᱾ ᱱᱚᱝᱠᱟ ᱮᱠᱟᱞ ᱜᱮ ᱟᱹᱰᱤ ᱥᱟᱹᱨᱤ ᱠᱟᱛᱷᱟ ᱱᱚᱝᱠᱟ ᱧᱮᱞ ᱟᱠᱟᱱᱟ᱾ ᱮᱵᱚᱝ ᱚᱱᱟ ᱠᱟᱨᱚᱱ ᱛᱮᱜᱮ ᱱᱚᱣᱟ ᱟᱹᱫᱤᱵᱟᱹᱥᱤ ᱞᱟᱲᱟᱣᱱᱟ ᱫᱚ ᱠᱷᱩᱵ ᱮᱠᱴᱟ ᱯᱷᱳᱨᱥ ᱫᱚ ᱵᱟᱭ ᱧᱟᱢ ᱫᱟᱲᱮᱭᱟᱜ ᱠᱟᱱᱟ ᱥᱮ ᱢᱤᱫᱴᱟᱝ ᱫᱟᱲᱮ ᱫᱚ ᱵᱟᱝ ᱥᱮᱴᱮᱨ ᱟᱠᱟᱱᱟ ᱞᱟᱲᱟᱣᱱᱟ ᱨᱮ᱾ ᱢᱟᱥ ᱢᱩভᱢᱮᱱᱴ ᱥᱩᱫᱷᱩ ᱢᱤᱫᱴᱟᱝ ᱡᱟᱹᱛᱤ ᱜᱳᱥᱴᱤ ᱨᱮ ᱥᱤᱢᱟᱵᱚᱫᱽᱫᱷᱚ ᱛᱟᱦᱮᱸᱭᱮᱱᱟ᱾ ᱵᱷᱟᱨᱚᱛᱵᱟᱥᱤ ᱦᱤᱥᱟᱹᱵ ᱛᱮ ᱟᱨᱦᱚᱸ ᱡᱮ ᱢᱤᱫᱴᱟᱝ ᱤᱝᱨᱮᱡᱽ ᱵᱤᱫᱮᱥᱤ ᱥᱚᱠᱛᱤ ᱵᱤᱨᱩᱫᱽ ᱨᱮ ᱡᱮ ᱱᱩᱠᱩ ᱡᱮ ᱜᱚᱲᱚ ᱥᱚᱦᱚᱫ ᱮᱢ ᱦᱩᱭᱩᱜᱼᱟ, ᱚᱱᱟ ᱫᱷᱮᱭᱟᱱ ᱫᱷᱟᱨᱚᱱᱟ ᱫᱚ ᱱᱩᱠᱩᱣᱟᱜ ᱫᱚ ᱵᱟᱝ ᱛᱟᱦᱮᱸ ᱠᱟᱱ ᱛᱟᱠᱚᱣᱟ᱾ ᱟᱥᱚᱞᱮ ᱯᱨᱚᱛᱷᱚᱢ ᱡᱚᱠᱷᱚᱱ ᱤᱥᱴ ᱤᱱᱰᱤᱭᱟ ᱠᱳᱢᱯᱟᱱᱤ ᱡᱚᱠᱷᱚᱱ ᱜᱮ ᱵᱚᱞᱚᱭᱮᱱᱟ, ᱛᱚᱠᱷᱚᱱ ᱥᱟᱥᱚᱱ ᱢᱟᱱᱮ ᱟᱭᱟᱜ ᱡᱟ ᱥᱟᱥᱚᱱ ᱠᱟᱴᱷᱟᱢᱳ ᱥᱮ ᱵᱤᱵᱷᱤᱱᱱᱚ ᱨᱚᱠᱚᱢ ᱟᱭᱤᱱ ᱮ ᱛᱮᱭᱟᱨ ᱠᱮᱜᱼᱟ, ᱚᱱᱟ ᱟᱭᱤᱱ ᱫᱚ ᱯᱨᱚᱛᱷᱚᱢ ᱠᱟᱨᱡᱚᱠᱚᱨᱤᱭᱮᱱᱟ ᱟᱹᱫᱤᱵᱟᱹᱥᱤ ᱦᱚᱲ ᱴᱷᱮᱱ ᱜᱮ ᱯᱳᱭᱞᱳ᱾ ᱡᱟᱨ ᱯᱷᱚᱞᱮ ᱩᱱᱠᱩ ᱜᱮ ᱯᱳᱭᱞᱳ ᱟᱜᱷᱟᱛ ᱠᱚ ᱧᱟᱢ ᱟᱠᱟᱫᱼᱟ᱾ ᱦᱮᱸ, ᱯᱳᱭᱞᱳ ᱠᱨᱟᱭᱥᱤᱥ ᱫᱚ ᱯᱳᱭᱞᱳ ᱠᱨᱟᱭᱥᱤᱥ ᱩᱱᱠᱩ ᱴᱷᱮᱱ ᱦᱩᱭᱮᱱᱟ᱾ ᱛᱮᱭᱟᱨ ᱟᱠᱟᱱᱟ᱾ ᱡᱚᱠᱷᱚᱱ ᱜᱮ ᱡᱟᱹᱛᱤᱭᱟᱹᱨᱤ ᱠᱚᱝᱜᱨᱮᱥ ᱦᱚᱸ ᱡᱚᱠᱷᱚᱱ ᱠᱚ ᱥᱛᱷᱟᱯᱚᱱ ᱠᱮᱜᱼᱟ 1885 ᱥᱟᱞ ᱨᱮ, ᱩᱱ ᱡᱚᱠᱷᱟᱜ ᱦᱚᱸ ᱯᱨᱚᱛᱷᱚᱢ ᱥᱟᱹᱨᱤ ᱨᱮᱱ ᱱᱮᱛᱟ ᱠᱚᱫᱚ ᱯᱨᱟᱭ 50 ᱵᱚᱪᱷᱚᱨ ᱜᱟᱱ ᱦᱚᱸ ᱠᱤᱪᱷᱩ ᱛᱮ ᱵᱟᱠᱚ ᱪᱤᱱᱛᱟᱹ ᱞᱮᱜᱼᱟ ᱡᱮ ᱵᱷᱟᱨᱚᱛᱵᱚᱨᱥᱚ ᱠᱷᱚᱱ ᱢᱤᱫ ᱫᱤᱱ ᱤᱝᱨᱮᱡᱽ ᱞᱟᱜᱟ ᱜᱟᱱᱚᱜᱼᱟ᱾ ᱚᱛᱷᱚᱪᱚ ᱦᱳᱭᱟᱨᱮᱡᱽ ᱥᱮ ᱩᱱ ᱞᱟᱦᱟ ᱨᱮᱜᱮ ᱤᱥᱴ ᱤᱱᱰᱤᱭᱟ ᱠᱳᱢᱯᱟᱱᱤ ᱵᱤᱫᱟᱹᱞ ᱨᱮᱜᱮ ᱟᱵᱚᱨᱮᱱ ᱥᱤᱫᱩ ᱠᱟᱹᱱᱦᱩ ᱮᱢᱟᱱ ᱠᱚ, ᱵᱤᱨᱥᱟ ᱢᱩᱱᱰᱟ ᱮᱢᱟᱱ ᱠᱚᱫᱚ ᱠᱚ ᱱᱚᱣᱟ ᱫᱤᱥᱚᱢ ᱠᱷᱚᱱ ᱤᱝᱨᱮᱡᱽ ᱞᱟᱜᱟ ᱨᱮᱱᱟᱜ ᱢᱤᱫᱴᱟᱝ ᱠᱚ ᱠᱤᱨᱭᱟᱹ ᱠᱚ ᱟᱛᱟᱝ ᱞᱮᱜᱼᱟ᱾ ᱮᱱᱠᱷᱟᱱ ᱚᱱᱟ ᱨᱮᱱᱟᱜ ᱠᱤᱨᱭᱟᱹ ᱨᱮ ᱡᱩᱫᱤ ᱟᱨᱚ ᱵᱷᱟᱨᱚᱛ ᱡᱟᱠᱟᱛ ᱨᱮᱱ ᱱᱮ ᱦᱚᱲ ᱠᱚ, ᱥᱟᱫᱷᱟᱨᱚᱱ ᱦᱚᱲ ᱠᱚ ᱡᱩᱫᱤ ᱥᱮᱞᱮᱫ ᱠᱚ ᱦᱩᱭ ᱠᱚᱜ ᱠᱮᱭᱟ, ᱛᱟᱦᱚᱞᱮ ᱩᱱᱫᱤᱱ ᱤᱝᱨᱮᱡᱽ ᱫᱚ ᱵᱟᱝ ᱩᱱᱫᱤᱱ ᱫᱚ ᱯᱟᱥᱮᱡ ᱱᱚᱣᱟ ᱵᱤᱫᱮᱥᱤ ᱜᱚᱵᱚᱞ ᱨᱮᱫᱚ ᱵᱟᱵᱚᱱ ᱛᱟᱦᱮᱸ ᱠᱚᱜ ᱠᱮᱭᱟ᱾ ᱦᱳᱭ, ᱛᱮᱦᱮᱧ ᱫᱚ ᱱᱚᱣᱟ ᱠᱚ ᱵᱟᱵᱚᱫ ᱛᱮ ᱪᱟᱨᱪᱟ ᱨᱮᱱᱟᱜ, ᱛᱚᱡᱽᱵᱤᱡᱽ ᱨᱮᱱᱟᱜ ᱱᱚᱣᱟ ᱠᱚᱫᱚ ᱥᱟᱛᱟᱢ ᱵᱮᱱᱟᱣ ᱟᱠᱟᱱᱟ᱾ ᱪᱮᱫ ᱞᱮᱠᱷᱟᱱ ᱪᱮᱫ ᱦᱩᱭ ᱠᱚᱜ ᱠᱮᱭᱟ ᱟᱨ ᱪᱮᱫ ᱦᱩᱭ ᱟᱠᱟᱱᱟ, ᱟᱨ ᱛᱟᱭᱚᱢ ᱫᱟᱨᱟᱢ ᱨᱮᱱᱟᱜ ᱦᱚᱨ ᱫᱤᱥᱟᱹ ᱱᱟᱜᱟᱢ ᱜᱮ ᱩᱫᱩᱜ ᱟᱵᱚᱱᱟ᱾ ᱤᱱᱟᱹ ᱫᱤᱥᱟᱹ ᱫᱚᱦᱚ ᱠᱟᱛᱮ ᱜᱮ ᱛᱮᱦᱮᱧ ᱱᱤᱭᱟᱹ ᱥᱟᱛᱟᱢ ᱫᱚᱦᱚ ᱞᱮᱱᱟ, ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱟᱨ ᱱᱤᱭᱟᱹ ᱥᱟᱛᱟᱢ ᱵᱟᱵᱚᱫ ᱛᱮ ᱥᱟᱨᱮᱡ ᱟᱠᱟᱱ ᱠᱟᱛᱷᱟ ᱠᱚ ᱜᱟᱞᱢᱟᱨᱟᱣ ᱞᱟᱹᱜᱤᱫ ᱛᱮ ᱟᱨᱦᱚᱸ ᱟᱵᱮᱱ ᱥᱟᱞᱟᱜ ᱫᱚᱥᱟᱨ ᱦᱤᱸᱥ ᱨᱮ ᱧᱟᱯᱟᱢ ᱦᱩᱭᱩᱜᱼᱟ᱾ ᱢᱟ ᱛᱤᱦᱤᱧ ᱫᱚ ᱱᱤᱱᱟᱹᱜ ᱦᱟᱹᱵᱤᱡ ᱜᱮ᱾ ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱮᱴᱮᱨ ᱞᱮᱱ ᱟᱵᱮᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱥᱮᱞᱮᱫ ᱠᱚ ᱛᱟᱦᱮᱸ ᱠᱟᱱᱟ ᱠᱟᱱᱟᱭᱞᱟᱞ ᱦᱟᱸᱥᱫᱟ, ᱢᱩᱞᱤᱱᱫᱚ ᱦᱟᱸᱥᱫᱟ ᱟᱨ ᱥᱩᱛᱩᱞᱟᱞ ᱥᱚᱨᱮᱱ᱾ ᱱᱚᱣᱟ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱫᱚᱯᱮ ᱟᱸᱡᱚᱢᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱯᱮ ᱟᱸᱡᱚᱢᱟ 2 ᱴᱟᱲᱟᱝ 30 ᱴᱤᱲᱤᱡ ᱨᱮ ᱞᱟᱭᱤᱵᱷ ᱯᱷᱳᱱ ᱤᱱ ᱟᱠᱷᱲᱟ ᱨᱮ ᱯᱷᱩᱰ ᱥᱮᱯᱴᱤ ᱵᱟᱵᱚᱛ ᱛᱮ ᱡᱚᱫᱩᱱᱟᱛᱷ ᱦᱮᱢᱵᱽᱨᱚᱢ ᱥᱟᱶ ᱠᱩᱯᱩᱞᱤ ᱨᱚᱯᱚᱲ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾